ᱚᱸᱰᱮ ᱦᱚᱸ ᱩᱱᱠᱩ ᱢᱟᱹᱡᱷᱤ ᱢᱟᱦᱟᱞ ᱨᱮᱱ ᱦᱚᱲ ᱠᱚ ᱠᱚ ᱦᱮᱡ ᱞᱮᱱᱟ ᱛᱟᱦᱮᱸᱫ᱾ ᱟᱫᱚᱧ ᱧᱮᱞᱮᱫ ᱠᱚᱣᱟ, ᱦᱚᱲ ᱠᱚ ᱡᱟᱣᱨᱟ ᱟᱠᱟᱫ ᱠᱚᱣᱟ᱾ ᱮᱱᱠᱷᱟᱱ ᱛᱟᱭᱱᱚᱢ ᱦᱚᱨᱚᱵᱚᱨᱚ ᱤᱧ ᱚᱲᱟᱜ ᱤᱧ ᱦᱮᱡ ᱮᱱᱟ, ᱤᱧ ᱢᱮᱱᱟ ᱦᱟᱯᱮ ᱥᱮ ᱚᱠᱚᱭ ᱪᱤᱞᱤ ᱦᱚᱲ ᱠᱟᱱᱟ ᱠᱚ ᱢᱮᱱᱛᱮ᱾ ᱟᱨ ᱛᱟᱭᱱᱚᱢ ᱥᱮᱱ ᱠᱟᱛᱮᱧ ᱠᱟᱛᱷᱟᱧ ᱟᱸᱡᱚᱢ ᱠᱮᱜᱼᱟ ᱟᱨ ᱟᱠᱚ ᱛᱮᱠᱚ ᱞᱟᱹᱭᱱᱟ, ᱟᱞᱮ ᱢᱮᱱᱛᱮ ᱢᱟᱹᱡᱷᱤ ᱢᱚᱦᱚᱞ ᱨᱮᱱ ᱦᱚᱲ ᱠᱟᱱᱟᱞᱮ ᱟᱨ ᱞᱟᱹᱭᱮᱫᱼᱟ ᱠᱚ ᱢᱮᱱᱛᱮ ᱥᱚᱢᱟᱡᱽ ᱞᱟᱹᱜᱤᱫ ᱫᱚ ᱛᱤᱸᱜᱩᱱ ᱦᱩᱭᱩᱜ ᱜᱮᱭᱟ᱾ ᱟᱨ ᱱᱚᱜᱼᱚ ᱱᱚᱝᱠᱟ ᱠᱷᱟᱹᱞᱤ ᱠᱷᱟᱹᱞᱤ ᱞᱟᱹᱲᱦᱟᱹᱭ ᱨᱮ ᱱᱩᱠᱩ ᱫᱚᱠᱚ ᱟᱬᱜᱚ ᱟᱠᱟᱱᱟ᱾ ᱜᱚᱢᱠᱮ, ᱤᱧ ᱴᱷᱮᱱ ᱱᱚᱣᱟ ᱨᱤᱯᱳᱨᱴ ᱜᱮ ᱛᱟᱦᱮᱸ ᱠᱟᱱᱟ, ᱱᱚᱣᱟ ᱠᱟᱛᱷᱟᱧ ᱥᱚᱫᱚᱨ ᱠᱮᱜᱼᱟ᱾ ᱱᱤᱭᱟᱹ ᱠᱚ ᱞᱟᱹᱭ ᱵᱟᱲᱟ ᱠᱟᱛᱮ ᱜᱮ ᱢᱟ ᱥᱟᱱᱟᱢ ᱠᱚ ᱡᱚᱦᱟᱨ᱾ ᱟᱸᱡᱚᱢ ᱞᱮᱱᱟ ᱛᱚ ᱜᱚᱢᱠᱮ? ᱦᱳᱭ, ᱟᱸᱡᱚᱢ ᱮᱱᱟ᱾ ᱴᱷᱤᱠ ᱜᱮᱭᱟ ᱛᱚ᱾ ᱢᱟ, ᱟᱹᱰᱤ ᱥᱟᱨᱦᱟᱣ ᱢᱟ᱾ ᱦᱮᱞᱳ᱾ ᱫᱷᱟᱱᱚ ᱜᱚᱢᱠᱮ, ᱟᱫᱚ ᱱᱩᱠᱩ ᱢᱟᱹᱡᱷᱤ ᱯᱟᱨᱜᱟᱱᱟ ᱢᱟᱦᱟᱞ ᱫᱚ ᱚᱠᱟᱨᱮ ᱞᱟᱹᱜᱤᱫ ᱠᱚ ᱥᱟᱯᱲᱟᱜ ᱠᱟᱱᱟ? ᱚᱠᱟᱨᱮ ᱢᱤᱴᱤᱝ ᱞᱟᱹᱜᱤᱫ? ᱱᱩᱠᱩ ᱫᱚ ᱜᱚᱢᱠᱮ ᱱᱚᱜᱼᱚᱭ 13 ᱛᱟᱹᱨᱤᱠᱷ ᱜᱟᱹᱢᱦᱟᱹᱨᱤᱭᱟᱹ ᱨᱮ ᱢᱤᱫᱴᱟᱝ ᱮᱠ ᱫᱤᱵᱚᱥᱤᱭᱟ ᱟᱹᱫᱤᱵᱟᱹᱥᱤ ᱟᱠᱨᱳᱥ ᱫᱷᱟᱨᱱᱟ ᱯᱨᱚᱫᱚᱨᱥᱚᱱ ᱠᱚ ᱥᱟᱯᱲᱟᱣ ᱟᱠᱟᱫᱼᱟ 13 ᱛᱟᱹᱨᱤᱠᱷ ᱦᱤᱞᱳᱜ ᱜᱟᱹᱢᱦᱟᱹᱨᱤᱭᱟᱹ ᱵᱞᱚᱠ ᱨᱮ᱾ ᱟᱫᱚ ᱱᱚᱣᱟ ᱨᱮᱫᱚ ᱚᱠᱚᱭ ᱠᱚᱠᱚ ᱥᱟᱯᱲᱟᱣᱮᱫᱼᱟ? ᱱᱩᱠᱩ ᱤᱭᱟᱹ ᱥᱮ ᱱᱩᱠᱩ ᱫᱚ ᱢᱟᱹᱡᱷᱤ ᱯᱟᱨᱜᱟᱱᱟ ᱢᱟᱦᱟᱞ, ᱵᱚᱲᱯᱤᱲ ᱥᱤᱧ ᱫᱤᱥᱚᱢ ᱟᱨ ᱟᱣᱩᱨ ᱚᱱᱟ ᱟᱹᱫᱤᱵᱟᱹᱥᱤ ᱵᱟᱧᱪᱟᱣ ᱥᱚᱝᱜᱷᱚᱨᱥ ᱢᱳᱨᱪᱟ, ᱚᱱᱠᱟ ᱠᱚ ᱚᱞ ᱟᱠᱟᱫ ᱯᱟᱢᱯᱞᱮᱴ ᱠᱚᱨᱮ᱾ ᱟᱨ ᱱᱚᱰᱮ ᱮᱡᱮᱱᱰᱟ ᱠᱚᱫᱚ ᱠᱚ ᱥᱟᱢᱟᱝ ᱟᱠᱟᱫᱼᱟ, ᱱᱚᱜᱼᱚᱭ ᱠᱩᱲᱢᱤ ᱠᱚ OBC ᱢᱮ ᱥᱩᱪᱤᱵᱚᱫᱽ ना किया जाए ᱟᱨ ᱯᱮᱥᱟ ᱮᱠᱴ 96 की नियमावली लागू किया जाए ᱟᱨ केंद्र सरकार द्वारा घोषित जातीय जनगणना से पहले सरना कोड लागू किया जाए और झारखंड की पांचवीं अनुसूची जिला में नगर निकाय चुनाव का विरोध᱾ ᱱᱮᱜᱼᱮ ᱱᱤᱭᱟᱹ ᱯᱚᱭᱮᱱᱴ ᱠᱚᱠᱚ ᱥᱟᱢᱟᱝ ᱟᱠᱟᱫᱼᱟ᱾ ᱟᱨ ᱟᱹᱛᱩ ᱟᱹᱛᱩ ᱥᱮᱱ ᱠᱟᱛᱮ ᱱᱚᱜᱼᱚ ᱱᱚᱝᱠᱟ ᱠᱚ ᱢᱤᱴᱤᱝ ᱮᱫ ᱠᱚᱣᱟ᱾ ᱟᱫᱚ ᱪᱟᱹᱢᱯᱟᱹᱭ ᱥᱚᱨᱮᱱ ᱴᱷᱤᱠᱟ ᱜᱚᱢᱠᱮ, ᱢᱟ ᱛᱚᱵᱮ᱾ ᱦᱮᱸ? ᱪᱟᱹᱢᱯᱟᱹᱭ ᱥᱚᱨᱮᱱ ᱢᱟᱭ ᱥᱟᱭᱤᱱ ᱟᱠᱟᱫ, ᱩᱱᱤᱭᱟᱜ ᱵᱟᱨᱮᱛᱮ ᱡᱟᱦᱟᱱᱟᱜ ᱵᱤᱨᱳᱫᱷ ᱠᱚ ᱵᱟᱹᱱᱩᱜᱼᱟ? ᱦᱮᱢᱚᱱᱛ ᱥᱚᱨᱮᱱᱟᱜ᱾ ᱚᱱᱟ ᱠᱚᱫᱚ ᱵᱟᱠᱚ ᱨᱚᱲ ᱨᱟᱠᱟᱵᱮᱜᱼᱟ ᱜᱚᱢᱠᱮ, ᱚᱱᱟ ᱠᱚᱫᱚ ᱜᱚᱢᱠᱮ ᱵᱟᱠᱚ ᱨᱚᱲ ᱨᱟᱠᱟᱵᱮᱜᱼᱟ᱾ ᱟᱨ ᱱᱚᱛᱮ ᱞᱟᱹᱭ ᱦᱚᱸᱠᱚ ᱞᱟᱹᱭᱩᱜ ᱠᱟᱱᱟ, ᱡᱚᱛᱚ ᱦᱚᱲ ᱜᱮ ᱱᱟᱜ ᱚᱠᱚᱭ ᱵᱟᱝ ᱚᱠᱚᱭ ᱯᱟᱨᱴᱤ ᱨᱮᱪᱚ ᱦᱮᱱᱟᱜ ᱵᱚᱱ ᱜᱮᱭᱟ᱾ ᱟᱨ ᱚᱱᱟ ᱠᱚᱨᱮ ᱫᱚ ᱵᱟᱵᱚᱱ ᱨᱟᱯᱟᱪᱟᱜᱼᱟ, ᱚᱱᱠᱟᱜ ᱠᱟᱱᱟ ᱠᱚ, ᱚᱱᱠᱟ ᱠᱚ ᱨᱚᱲᱮᱜᱼᱟ᱾ ᱚ, ᱮᱱᱠᱷᱟᱱ ᱮᱠᱷᱮᱱ ᱚᱱᱠᱟᱱ ᱠᱟᱹᱢᱤ ᱠᱚᱜᱮ ᱢᱮᱱᱟᱜ ᱠᱚᱣᱟ ᱛᱚ᱾ ᱦᱟᱱᱟ ᱱᱚᱣᱟ ᱯᱟᱨᱴᱤ ᱨᱮᱱ ᱦᱳᱭ᱾ ᱥᱟᱭᱤᱱ ᱟᱠᱟᱫ ᱩᱱᱠᱩ ᱨᱮᱱ ᱱᱮᱛᱟ ᱠᱚᱜᱮ ᱱᱚᱣᱟ ᱫᱚᱠᱚ ᱚᱨᱜᱟᱱᱟᱭᱤᱡ ᱮᱫᱟ᱾ ᱦᱳᱭ ᱜᱚᱢᱠᱮ᱾ ᱱᱚᱛᱮ ᱨᱟᱡᱽᱱᱚᱜᱚᱨ ᱥᱮᱫ ᱨᱮᱦᱚᱸ ᱠᱚ ᱴᱷᱤᱠ ᱜᱮᱭᱟ, ᱢᱟ᱾ ᱢᱤᱴᱤᱝ ᱨᱟᱡᱽᱱᱚᱜᱚᱨ ᱚᱱᱛᱮ ᱥᱟᱢᱥᱩᱱᱫᱚᱨ ᱠᱚᱨᱮ ᱠᱚ ᱢᱤᱴᱤᱝ ᱠᱮᱜᱼᱟ ᱩᱱᱠᱩ ᱢᱟᱹᱡᱷᱤ ᱯᱟᱨᱜᱟᱱᱟ ᱢᱟᱦᱟᱞ᱾ ᱩᱱᱠᱩ ᱫᱚ ᱛᱤᱱᱟᱹᱜ ᱛᱟᱹᱨᱤᱠᱷ ᱠᱚ ᱤᱭᱟᱹ ᱞᱟᱹᱜᱤᱫ? ᱢᱤᱴᱤᱝ ᱩᱱᱠᱩ ᱫᱚ ᱞᱟᱹᱜᱤᱫ ᱠᱚ ᱪᱮ ᱠᱚ ᱨᱮᱞᱤ ᱞᱟᱹᱜᱤᱫ? ᱩᱱᱠᱩ ᱫᱚ 15 ᱛᱟᱹᱨᱤᱠᱷ ᱜᱚᱢᱠᱮ᱾ ᱟᱪᱪᱷᱟ, ᱩᱱᱠᱩ ᱫᱚ ᱚᱠᱟᱨᱮ? ᱩᱱᱠᱩ ᱫᱚ ᱨᱟᱡᱽᱱᱚᱜᱚᱨ ᱵᱞᱚᱠ ᱨᱮ᱾ ᱵᱟᱝ ᱜᱮ, ᱨᱟᱡᱽᱱᱚᱜᱚᱨ ᱵᱞᱚᱠ ᱨᱮ᱾ ᱟᱪᱪᱷᱟ᱾ ᱛᱚ ᱚᱸᱰᱮ ᱫᱚ ᱟᱵᱚᱭᱤᱡ ᱦᱚᱸ ᱱᱮᱛᱟ ᱢᱤᱫᱴᱮᱱ ᱪᱟᱞᱟᱣ ᱞᱮᱱᱟ ᱛᱟᱦᱮᱸᱫ, ᱩᱱᱤ ᱥᱩᱥᱟᱱᱛ ᱴᱩᱰᱩ ᱥᱤᱫᱟᱹᱲ ᱨᱤᱱᱤᱡ᱾ ᱛᱚ ᱚᱸᱰᱮ ᱫᱚ ᱱᱟᱜ ᱯᱷᱮᱥᱵᱩᱠ ᱠᱚᱨᱮ ᱢᱟ ᱱᱚᱝᱠᱟ ᱯᱳᱥᱴ ᱠᱮᱜᱼᱟᱭ ᱩᱱᱤ ᱢᱮᱱᱛᱮ ᱩᱱᱠᱩ ᱮᱢᱮᱞᱮ ᱠᱚᱵᱚᱱ ᱵᱤᱨᱳᱫᱷ ᱠᱚᱣᱟ ᱢᱮᱱᱛᱮ᱾ ᱟᱪᱪᱷᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱢᱟ ᱛᱚᱵᱮ ᱜᱚᱢᱠᱮ, ᱡᱚᱦᱟᱨ᱾ ᱢᱩᱨᱢᱩ ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱞᱚᱠᱠᱷᱤᱱᱟᱨᱟᱭᱚᱬ ᱠᱤᱥᱠᱩ, ᱦᱩᱜᱽᱞᱤ ᱡᱳᱱᱟᱞ ᱦᱮᱰ᱾ ᱟᱨ ᱨᱤᱯᱳᱨᱴᱤᱝ ᱞᱮᱠᱟᱛᱮ ᱛᱮᱦᱮᱧ ᱫᱷᱩᱱᱤᱭᱟᱠᱟᱞᱤ ᱵᱞᱚᱠ ᱨᱮᱭᱟᱜ ᱵᱟᱥᱛᱟᱨᱟ ᱡᱤᱯᱤ ᱜᱳᱯᱤᱱᱟᱛᱷᱯᱩᱨ, ᱜᱷᱳᱥᱞᱟ ᱟᱨ ᱵᱚᱥᱤᱯᱩᱨ ᱱᱚᱣᱟ ᱮᱨᱤᱭᱟ ᱠᱚᱨᱮ ᱥᱮᱱ ᱥᱮᱴᱮᱨ ᱦᱩᱭ ᱞᱮᱱᱟ᱾ ᱱᱚᱣᱟ ᱯᱮ ᱯᱚᱭᱮᱱᱴ ᱨᱮᱱᱟᱜ ᱡᱟᱦᱟᱸ ᱟᱵᱚᱣᱟᱜ ᱦᱮᱱᱰᱵᱤᱞ ᱪᱷᱟᱯᱟᱣ ᱟᱠᱟᱱ, ᱡᱟᱦᱟᱸ ᱫᱚ ᱟᱵᱚ ᱯᱨᱚᱥᱟᱥᱚᱱ ᱫᱚᱯᱛᱚᱨ ᱨᱮ ᱱᱚᱣᱟ ᱥᱩᱥᱟᱥᱚᱱ ᱵᱮᱵᱚᱥᱛᱷᱟ ᱪᱮᱛᱟᱱ ᱨᱮ ᱱᱩᱠᱩ ᱢᱟᱨᱮ ᱵᱮᱵᱚᱥᱛᱷᱟ ᱦᱚᱲ ᱠᱚ ᱥᱩᱥᱟᱥᱚᱱ ᱧᱩᱛᱩᱢ ᱛᱮ ᱡᱟᱦᱟᱸ ᱰᱟᱰᱚᱢ ᱵᱟᱨᱚᱱ ᱠᱟᱹᱢᱤ ᱠᱚ ᱪᱟᱞᱟᱣᱮᱫᱼᱟ, ᱟᱨ ᱚᱱᱟᱨᱮ ᱯᱨᱚᱥᱟᱥᱚᱱ ᱦᱚᱸ ᱟᱹᱫᱤᱵᱟᱹᱥᱤᱭᱟᱜ ᱢᱮᱴᱟᱨ ᱢᱮᱱ ᱠᱟᱛᱮ ᱚᱱᱟ ᱠᱚ ᱰᱤᱞᱮᱭᱮᱫ, ᱱᱚᱣᱟ ᱦᱮᱱᱰᱵᱤᱞ ᱥᱟᱶᱛᱮ ᱱᱤᱛᱚᱜ ᱥᱚᱢᱚᱭ ᱨᱮ ᱟᱵᱚ ᱡᱟᱦᱟᱸ ᱥᱮᱸᱜᱮᱞ ᱥᱚᱢᱟᱡᱽ ᱥᱩᱫᱷᱟᱹᱨ ᱧᱩᱛᱩᱢ ᱛᱮ ᱢᱚᱬᱮ ᱜᱚᱴᱮᱱ ᱯᱚᱭᱮᱱᱴ ᱪᱮᱛᱟᱱ ᱨᱮ ᱵᱤᱪᱟᱹᱨ ᱵᱚ ᱫᱚᱦᱚᱭᱮᱫᱼᱟ, ᱡᱮ ᱱᱚᱣᱟ ᱥᱩᱥᱟᱥᱚᱱ ᱵᱮᱵᱚᱥᱛᱷᱟ ᱨᱮ ᱥᱩᱫᱷᱟᱹᱨ᱾ ᱪᱮᱫᱟᱜ ᱥᱮ ᱱᱚᱜᱼᱚᱭ ᱥᱩᱥᱟᱥᱚᱱ ᱵᱮᱵᱚᱥᱛᱷᱟ ᱥᱟᱶ ᱡᱚᱲᱟᱣ ᱟᱠᱟᱱ ᱢᱟᱨᱮ ᱱᱩᱠᱩ ᱢᱟᱹᱡᱷᱤ ᱠᱚ, ᱡᱟᱦᱟᱸ ᱫᱚ ᱥᱟᱸᱜᱮ ᱠᱚ ᱵᱟᱠᱚ ᱯᱟᱲᱦᱟᱣ ᱠᱟᱱᱟ, ᱵᱚᱞᱚᱜᱼᱟ ᱟᱨ ᱵᱚᱝᱥᱚ ᱯᱚᱨᱚᱢᱯᱚᱨᱟ, ᱟᱨ ᱱᱩᱠᱩ ᱫᱚ ᱢᱟᱨᱮ ᱵᱮᱵᱚᱥᱛᱷᱟ ᱞᱮᱠᱟᱛᱮ ᱱᱚᱣᱟ ᱨᱩᱢᱩᱜ ᱵᱩᱞᱩᱜ ᱰᱟᱹᱱ ᱰᱟᱰᱚᱢ ᱦᱤᱸᱥᱟᱹ ᱥᱩᱭᱟᱹ ᱢᱚᱦᱤᱞᱟ ᱵᱤᱨᱳᱫᱷᱤ ᱢᱟᱱᱚᱥᱤᱠᱚᱛᱟ, ᱵᱷᱳᱴ ᱠᱤᱨᱤᱧ ᱟᱹᱠᱷᱨᱤᱧ, ᱱᱚᱣᱟ ᱠᱚᱜᱮ ᱠᱚ ᱵᱟᱧᱪᱟᱣ ᱟᱹᱜᱩᱭᱮᱫᱼᱟ᱾ ᱱᱩᱠᱩ ᱴᱷᱮᱱ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱪᱟᱥᱵᱟᱥ ᱮᱢᱟᱱ ᱵᱟᱧᱪᱟᱣ ᱨᱮᱭᱟᱜ ᱠᱳᱱᱳ ᱩᱭᱦᱟᱹᱨ ᱵᱤᱪᱟᱹᱨ ᱜᱮ ᱵᱟᱹᱱᱩᱜᱼᱟ᱾ ᱱᱩᱠᱩ ᱠᱚᱫᱚ ᱱᱤᱛ ᱱᱚᱜᱼᱚᱭ ᱡᱮ ᱠᱩᱲᱢᱤ ᱢᱟᱦᱟᱛᱚ ᱠᱚ ᱟᱹᱫᱤᱵᱟᱹᱥᱤ ᱥᱩᱪᱤ ᱨᱮ ᱥᱟᱢᱤᱞᱚᱜ ᱞᱟᱹᱜᱤᱫ ᱛᱮ ᱠᱚ ᱟᱱᱫᱳᱞᱚᱱᱮᱜᱼᱟ᱾ ᱟᱨ ᱱᱩᱠᱩ ᱟᱹᱫᱤᱵᱟᱹᱥᱤ ᱥᱩᱪᱤ ᱨᱮ ᱥᱟᱢᱤᱞ ᱞᱟᱹᱜᱤᱫ ᱛᱮ ᱵᱟᱝᱜᱟᱞ ᱨᱮ ᱵᱟᱝᱜᱟᱞ ᱥᱚᱨᱠᱟᱨ, ᱩᱲᱤᱥᱥᱟ ᱨᱮ ᱩᱱ ᱚᱠᱛᱚ ᱨᱮᱱ ᱵᱤᱡᱮᱰᱤ ᱥᱚᱨᱠᱟᱨ, ᱚᱱᱠᱟᱜᱮ ᱱᱟᱛᱮ ᱠᱚᱝᱜᱨᱮᱥ ᱟᱨ ᱡᱮᱮᱢᱮᱢ ᱯᱟᱨᱴᱤ ᱞᱮᱠᱟᱛᱮ ᱱᱩᱠᱩ ᱠᱩᱲᱢᱤ ᱢᱟᱦᱟᱛᱚ ᱠᱚ ᱟᱹᱫᱤᱵᱟᱹᱥᱤ ᱥᱩᱪᱤ ᱨᱮ ᱥᱟᱢᱤᱞ ᱞᱟᱹᱜᱤᱫ ᱛᱮ ᱢᱟᱱᱟᱣ ᱵᱟᱛᱟᱣ ᱠᱮᱫ ᱜᱮᱭᱟ᱾ ᱵᱟᱛᱨᱟ ᱠᱚ ᱠᱳᱞᱮᱜᱼᱟ᱾ ᱟᱨ ᱩᱱᱠᱩ ᱛᱟᱞᱟ ᱠᱷᱚᱱ ᱦᱚᱸ ᱱᱚᱜᱼᱚᱭ ᱟᱹᱫᱤᱵᱟᱹᱥᱤ ᱱᱟᱢᱫᱷᱟᱨᱤ ᱯᱟᱨᱴᱤ ᱞᱮᱠᱟᱛᱮ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱢᱮᱱᱟᱜᱼᱟ, ᱟᱨ ᱱᱩᱠᱩ ᱠᱚᱨᱮᱱ ᱜᱮ 28 ᱮᱢᱮᱞᱮ ᱟᱨ ᱥᱚᱝᱥᱚᱫ ᱠᱚ ᱱᱩᱠᱩ ᱥᱳᱭ ᱠᱟᱛᱮ ᱩᱱ ᱚᱠᱛᱚ ᱨᱮ ᱜᱚᱵᱚᱨ ᱥᱚᱨᱠᱟᱨ ᱠᱚ ᱮᱢᱟᱫᱮ ᱛᱟᱦᱮᱸᱫ᱾ ᱡᱮ ᱠᱩᱲᱢᱤ ᱢᱟᱦᱟᱛᱚ ᱠᱚ ᱟᱹᱫᱤᱵᱟᱹᱥᱤ ᱵᱮᱱᱟᱣ ᱥᱩᱪᱤ ᱨᱮᱠᱚ ᱥᱟᱢᱤᱞᱚᱜ ᱢᱟ᱾ ᱟᱫᱚ ᱱᱤᱛᱟᱜ ᱚᱠᱛᱚ ᱨᱮ ᱥᱚᱥᱟᱥᱚᱱ ᱵᱮᱵᱚᱥᱛᱷᱟ ᱨᱮ ᱥᱟᱶ ᱡᱚᱲᱟᱣ ᱟᱠᱟᱱ ᱦᱚᱲ ᱥᱮ ᱱᱩᱠᱩ ᱢᱟᱹᱡᱷᱤ ᱯᱟᱨᱜᱟᱱᱟ ᱠᱚᱫᱚ ᱱᱩᱠᱩ ᱡᱟᱦᱟᱸᱭ ᱟᱹᱫᱤᱵᱟᱹᱥᱤ ᱜᱚᱜᱚᱡ ᱞᱟᱹᱜᱤᱫ ᱛᱮ ᱠᱚ ᱥᱟᱭᱤᱱ ᱠᱟᱜᱼᱟ, ᱱᱩᱜᱼᱩ ᱱᱩᱠᱩ ᱟᱥᱞᱤ ᱚᱯᱚᱨᱟᱫᱷᱤ ᱫᱚ ᱵᱟᱠᱚ ᱧᱮᱞ ᱫᱤᱥᱟᱹᱭᱮᱫ ᱠᱚᱣᱟ᱾ ᱱᱩᱠᱩ ᱫᱚ ᱱᱩᱠᱩ ᱠᱩᱲᱢᱤ ᱵᱤᱨᱳᱫᱷ ᱨᱮ ᱟᱱᱫᱳᱞᱚᱱ, ᱢᱩᱠᱷᱚᱢᱩᱠᱷᱤ ᱥᱚᱝᱜᱷᱚᱨᱥᱚ ᱵᱮᱱᱟᱣ ᱞᱟᱹᱜᱤᱫ ᱟᱱᱫᱳᱞᱚᱱ ᱨᱮ ᱢᱮᱱᱟᱜ ᱠᱚᱣᱟ᱾ ᱟᱨ ᱚᱱᱟ ᱡᱷᱟᱲᱠᱷᱚᱸᱰ ᱨᱮ ᱟᱹᱰᱤ ᱡᱳᱨᱥᱳᱨ ᱪᱟᱞᱟᱜ ᱠᱟᱱᱟ, ᱵᱤᱵᱷᱤᱱᱱᱚ ᱥᱚᱝᱜᱚᱴᱷᱚᱱ ᱧᱩᱛᱩᱢ ᱛᱮ ᱟᱹᱫᱤᱵᱟᱹᱥᱤ ᱥᱚᱝᱜᱚᱴᱷᱚᱱ ᱠᱚ ᱢᱳᱨᱪᱟ ᱵᱮᱱᱟᱣ ᱠᱟᱛᱮ ᱱᱚᱣᱟ ᱨᱮᱱᱟᱜ ᱠᱚ ᱵᱤᱨᱳᱫᱷ ᱠᱟᱱᱟ᱾ ᱢᱮᱱᱠᱷᱟᱱ ᱱᱩᱠᱩᱣᱟᱜ ᱢᱚᱪᱟ ᱠᱷᱚᱱ ᱱᱤᱛ ᱦᱟᱹᱵᱤᱡ ᱛᱮᱦᱚᱸ ᱱᱩᱠᱩ 28 MLA ᱡᱟᱦᱟᱸᱭ ᱠᱚ ᱥᱳᱭ ᱠᱟᱜ ᱥᱮ ᱱᱩᱠᱩ ᱥᱟᱝᱥᱚᱫ ᱡᱟᱦᱟᱸᱭ ᱠᱚᱠᱚ ᱥᱤᱜᱽᱱᱮᱪᱟᱨ ᱠᱟᱜ, ᱵᱟᱝᱠᱷᱟᱱ ᱦᱮᱢᱚᱱᱛ ᱥᱚᱨᱮᱱ ᱢᱩᱨᱫᱟᱵᱟᱫ ᱱᱟᱨᱟ ᱱᱚᱣᱟ ᱵᱟᱝ ᱟᱸᱡᱚᱢᱚᱜ ᱠᱟᱱᱟ᱾ ᱟᱨ ᱱᱩᱠᱩ ᱠᱚᱣᱟᱜ ᱯᱩᱛᱞᱟ ᱫᱟᱦᱚ ᱨᱮᱱᱟᱜ ᱥᱟᱦᱚᱥᱤᱠᱚᱛᱟ ᱦᱚᱸ ᱵᱟᱝ ᱧᱮᱞᱚᱜᱚᱜ ᱠᱟᱱᱟ᱾ ᱟᱫᱚ ᱱᱚᱣᱟᱛᱮ ᱢᱤᱫ ᱞᱮᱠᱟ ᱢᱮᱱ ᱜᱟᱱᱚᱜᱼᱟ ᱡᱮ ᱱᱤᱛ ᱦᱟᱡᱟᱨ ᱫᱚ ᱵᱟᱝ ᱞᱟᱠᱷ ᱥᱚᱝᱠᱷᱟ ᱨᱮ ᱡᱟᱦᱟᱸᱭ ᱟᱹᱫᱤᱵᱟᱹᱥᱤ ᱠᱚ ᱩᱰᱩᱠᱚᱜ ᱠᱟᱱᱟ, ᱱᱩᱠᱩ ᱠᱚᱦᱚᱸ ᱯᱟᱞᱮ ᱯᱨᱚᱠᱨᱤᱛᱚ ᱡᱟᱦᱟᱸᱭ ᱟᱹᱫᱤᱵᱟᱹᱥᱤ ᱜᱚᱜᱚᱡ ᱥᱮ ᱠᱩᱲᱢᱤ ᱢᱟᱦᱟᱛᱚ ᱵᱮᱱᱟᱣ ᱞᱟᱹᱜᱤᱫ ᱚᱠᱥᱤᱡᱮᱱ ᱮ ᱮᱢᱟ ᱠᱚ ᱠᱟᱱᱟ, ᱩᱱᱤ ᱦᱮᱢᱚᱱᱛ ᱥᱚᱨᱮᱱ ᱥᱮ JMM ᱫᱟᱱᱟᱝ ᱞᱟᱹᱜᱤᱫ ᱛᱮᱜᱮ ᱱᱚᱣᱟ ᱟᱱᱫᱳᱞᱚᱱ ᱠᱚᱠᱚ ᱦᱩᱭ ᱦᱚᱪᱚᱭᱮᱫᱼᱟ᱾ ᱟᱫᱚ ᱟᱵᱚ ᱵᱚᱨᱟᱵᱚᱨ ᱜᱮ ᱜᱚᱢᱠᱮ ᱛᱟᱹᱠᱤᱱ ᱡᱟᱦᱟᱸ ᱠᱤᱱ ᱨᱚᱲ ᱟᱹᱜᱩ ᱟᱠᱟᱫᱼᱟ ᱡᱮ ᱱᱩᱠᱩ ᱠᱩᱲᱢᱤ ᱢᱟᱦᱟᱛᱚ ᱠᱚᱫᱚ ᱠᱳᱨᱴ ᱞᱟᱹᱲᱦᱟᱹᱭ ᱞᱮᱠᱟᱛᱮ ᱥᱮ ᱠᱳᱨᱴ ᱨᱮᱱᱟᱜ ᱞᱟᱹᱲᱦᱟᱹᱭ ᱠᱚᱨᱮ ᱦᱚᱸᱠᱚ ᱦᱟᱨᱟᱣ ᱵᱟᱲᱟ ᱟᱠᱟᱱ ᱜᱮᱭᱟ᱾ ᱱᱤᱛ ᱫᱚ ᱚᱱᱟᱛᱮ ᱡᱚᱱᱚ ᱟᱱᱫᱳᱞᱚᱱ ᱛᱟᱞᱟᱛᱮ ᱯᱚᱞᱤᱴᱤᱠᱟᱞ ᱯᱟᱨᱴᱤ ᱪᱮᱛᱟᱱ ᱨᱮ ᱯᱨᱮᱥᱟᱨ ᱠᱨᱤᱭᱮᱴ ᱠᱟᱛᱮ ᱠᱩᱲᱢᱤ ᱢᱟᱦᱟᱛᱚ ᱠᱚ ᱟᱹᱫᱤᱵᱟᱹᱥᱤ ᱥᱩᱪᱤ ᱨᱮ ᱥᱟᱢᱤᱞ ᱨᱮᱱᱟᱜ ᱟᱱᱫᱳᱞᱚᱱ ᱨᱮᱠᱚ ᱯᱷᱮᱰ ᱟᱠᱟᱱᱟ᱾ ᱟᱨ ᱨᱟᱡᱽᱱᱳᱭᱛᱤᱠ ᱯᱟᱨᱴᱤ ᱠᱚᱦᱚᱸ ᱟᱠᱚ ᱱᱩᱠᱩ ᱠᱩᱲᱢᱤ ᱢᱟᱦᱟᱛᱚ ᱠᱚᱣᱟᱜ ᱵᱷᱳᱴ ᱵᱮᱝᱠ ᱨᱮᱱᱟᱜ ᱞᱚᱵᱽ ᱛᱮ ᱱᱩᱠᱩ ᱥᱩᱪᱤ ᱨᱮ ᱥᱟᱢᱤᱞ ᱨᱮᱱᱟᱜ ᱢᱤᱫᱴᱟᱝ ᱠᱟᱹᱢᱤ ᱦᱚᱨᱟ ᱠᱚ ᱞᱟᱦᱟ ᱤᱫᱤᱭᱮᱫ ᱠᱟᱱᱟ᱾ ᱟᱫᱚ ᱱᱚᱜᱼᱚᱭ ᱡᱷᱟᱲᱠᱷᱚᱸᱰ ᱞᱟᱹᱜᱤᱫ ᱛᱮᱫᱚ ᱟᱹᱫᱤᱵᱟᱹᱥᱤ ᱯᱟᱨᱴᱤ ᱜᱮ ᱟᱹᱰᱤ ᱢᱟᱨᱟᱝ ᱢᱤᱫᱴᱟᱝ ᱥᱚᱛᱨᱩ᱾ ᱟᱫᱚ ᱱᱩᱭ ᱥᱚᱛᱨᱩ ᱵᱟᱵᱚ ᱩᱨᱩᱢ ᱫᱟᱲᱮᱭᱟᱭ ᱠᱟᱱᱟ᱾ ᱟᱨ ᱚᱸᱰᱮ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱡᱟᱦᱟᱸᱭ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱱᱩᱠᱩ ᱢᱟ ᱩᱱᱤ ᱵᱟᱹᱭᱨᱤ ᱜᱮᱠᱚ ᱦᱚᱵᱚᱜ ᱠᱟᱫᱮᱭᱟ ᱟᱨ ᱩᱱᱤ ᱵᱟᱹᱭᱨᱤ ᱵᱟᱧᱪᱟᱣ ᱞᱟᱹᱜᱤᱫ ᱛᱮᱜᱮ ᱦᱚᱲ ᱠᱚ ᱦᱟᱱᱟ ᱱᱚᱣᱟ ᱵᱮᱱᱟᱨ ᱛᱟᱞᱮ ᱟᱹᱜᱩ ᱠᱟᱛᱮ ᱟᱱᱫᱳᱞᱚᱱ ᱚᱸᱰᱮ ᱠᱚ ᱠᱩᱲᱢᱤ ᱵᱤᱨᱩᱫᱽ ᱨᱮ ᱥᱮ ᱢᱟᱦᱟᱛᱚ ᱵᱤᱨᱩᱫᱽ ᱨᱮ ᱱᱚᱣᱟ ᱟᱱᱫᱳᱞᱚᱱ ᱠᱚ ᱥᱚᱝᱜᱚᱴᱷᱤᱛᱚᱭᱮᱫ ᱠᱟᱱᱟ, ᱡᱟᱦᱟᱸ ᱫᱚ ᱫᱟᱨᱟᱭ ᱠᱟᱱ ᱫᱤᱱ ᱨᱮ ᱯᱟᱞᱮ ᱱᱚᱣᱟ ᱢᱚᱱᱤᱯᱩᱨ ᱞᱮᱠᱟ ᱢᱤᱫᱴᱟᱝ ᱯᱚᱨᱤᱥᱛᱷᱤᱛᱤ ᱡᱷᱟᱲᱠᱷᱚᱸᱰ ᱨᱮ ᱵᱮᱱᱟᱣ ᱨᱟᱠᱟᱵ ᱨᱮᱱᱟᱜ ᱥᱚᱢᱵᱷᱟᱵᱚᱱᱟ ᱧᱮᱞᱚᱜᱚᱜ ᱠᱟᱱᱟ᱾ ᱛᱚᱵᱮ ᱥᱮᱸᱜᱮᱞ ᱥᱮᱫ ᱠᱷᱚᱱ ᱫᱚ ᱱᱩᱠᱩ ᱡᱟᱦᱟᱸᱭ JMM ᱟᱥᱞᱤ ᱥᱚᱛᱨᱩ ᱠᱟᱱᱟᱭ, ᱱᱩᱭᱟᱜ ᱥᱚᱨᱩᱯ ᱧᱮᱞ ᱦᱚᱪᱚ ᱞᱟᱹᱜᱤᱫ ᱛᱮᱜᱮ ᱩᱱ 2018 ᱥᱟᱞ ᱨᱮᱠᱚ ᱥᱳᱭ ᱞᱮᱫ 28 MLA ᱟᱨ ᱥᱟᱝᱥᱚᱫ ᱠᱚᱣᱟᱜ ᱯᱩᱛᱞᱟ ᱫᱟᱦᱚᱱ ᱠᱟᱹᱢᱤ ᱦᱚᱨᱟ ᱪᱟᱞᱟᱜ ᱠᱟᱱᱟ᱾ ᱟᱨ ᱚᱱᱟ ᱠᱚ ᱱᱚᱜᱼᱚᱭ ᱠᱷᱚᱵᱚᱨ ᱛᱟᱞᱟᱛᱮ ᱵᱟᱝᱠᱷᱟᱱ ᱯᱨᱤᱱᱴ ᱢᱤᱰᱤᱭᱟ ᱛᱟᱞᱟ ᱨᱮᱫᱚ ᱯᱮᱯᱟᱨ ᱠᱚᱨᱮ ᱪᱷᱟᱯᱟᱜ ᱠᱟᱱ ᱠᱷᱟᱱ ᱫᱚ ᱡᱷᱟᱲᱠᱷᱚᱸᱰᱤ ᱟᱹᱫᱤᱵᱟᱹᱥᱤ ᱠᱚ ᱛᱟᱞᱟᱨᱮ ᱥᱮ ᱫᱤᱥᱚᱢ ᱫᱩᱱᱤᱭᱟᱹ ᱛᱟᱞᱟᱨᱮ ᱱᱚᱣᱟ ᱟᱥᱞᱤ ᱵᱟᱹᱭᱨᱤᱭᱟᱜ ᱠᱟᱛᱷᱟ ᱯᱟᱥᱱᱟᱜ ᱠᱟᱱᱟ, ᱯᱨᱚᱪᱟᱨ ᱯᱨᱚᱥᱟᱨᱚᱜ ᱠᱟᱱᱟ, ᱦᱚᱲ ᱠᱚ ᱵᱟᱲᱟᱭ ᱫᱟᱲᱮᱭᱟᱜ ᱠᱟᱱᱟ᱾ ᱮᱸᱰᱮᱠᱷᱟᱱ ᱵᱤᱪᱟᱹᱨ ᱨᱮᱱᱟᱜ ᱛᱚᱨ ᱵᱮᱱᱟᱜ ᱠᱟᱱᱟ ᱵᱟᱨᱭᱟ ᱮᱸᱜᱮᱞ ᱛᱮ᱾ ᱢᱤᱫ ᱫᱷᱟᱨᱮ ᱫᱚ ᱟᱹᱫᱤᱵᱟᱹᱥᱤ ᱵᱷᱟᱨᱥᱮᱥ ᱠᱩᱲᱢᱤ ᱢᱟᱦᱟᱛᱚ ᱟᱨ ᱢᱤᱫ ᱫᱷᱟᱨᱮ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱥᱮᱥ ᱱᱩᱠᱩ ᱠᱩᱲᱢᱤ ᱢᱟᱦᱟᱛᱚ ᱠᱚ ᱟᱹᱫᱤᱵᱟᱹᱥᱤ ᱥᱩᱪᱤ ᱨᱮ ᱥᱟᱢᱤᱞ ᱞᱟᱹᱜᱤᱫ ᱚᱠᱥᱤᱡᱮᱱ ᱮᱢᱟᱭᱤᱡ JMM ᱟᱨ ᱩᱱᱠᱩ ᱨᱮᱱ MLA, MP ᱠᱚ᱾ ᱛᱚ ᱱᱚᱣᱟ ᱞᱟᱜᱟᱛᱟᱨ ᱦᱩᱭ ᱞᱮᱱᱠᱷᱟᱱ ᱵᱤᱪᱟᱹᱨ ᱫᱚ ᱵᱮᱱᱟᱜ ᱜᱮᱭᱟ᱾ ᱟᱨ ᱱᱚᱣᱟ ᱨᱮᱱᱟᱜ ᱯᱨᱚᱵᱷᱟᱵᱽ ᱯᱟᱲᱟᱣ ᱞᱮᱱᱠᱷᱟᱱ JMM ᱠᱟᱱᱟᱭ ᱢᱮᱱ ᱥᱚᱛᱨᱩ, ᱱᱚᱣᱟ ᱦᱚᱲ ᱠᱚ ᱛᱟᱞᱟᱨᱮ ᱥᱮᱴᱮᱨᱚᱜ ᱜᱮᱭᱟ᱾ ᱟᱨ ᱱᱤᱛᱚᱜ ᱥᱚᱢᱚᱭ ᱨᱮ ᱱᱚᱣᱟ ᱵᱟᱝᱜᱟᱞ ᱡᱩᱲᱮ ᱦᱚᱸ ᱢᱤᱫᱴᱟᱝ ᱨᱟᱡᱽᱱᱳᱭᱛᱤᱠ ᱚᱥᱛᱷᱤᱨᱚᱛᱟ ᱥᱟᱶ ᱥᱟᱶᱛᱮ, ᱨᱟᱡᱽᱱᱳᱭᱛᱤᱠ ᱚᱥᱛᱷᱤᱨᱚᱛᱟ ᱫᱚ ᱱᱚᱝᱠᱟ ᱠᱟᱱᱟ, ᱱᱚᱜᱼᱚ ᱠᱚ MLA ᱠᱚ, MP ᱠᱚ ᱪᱮᱛᱟᱱ ᱨᱮ, ᱮᱢᱚᱱᱠᱤ ᱥᱟᱥᱚᱠ ᱫᱚᱞ ᱨᱮᱱ ᱱᱩᱠᱩ ᱯᱚᱧᱪᱟᱭᱮᱛ ᱯᱨᱚᱫᱷᱟᱱ ᱥᱚᱢᱤᱛᱤ ᱠᱚ ᱪᱮᱛᱟᱱ ᱨᱮᱦᱚᱸ ᱫᱚᱞᱤᱭᱟᱹ ᱵᱷᱟᱵᱽᱛᱮ ᱵᱟᱝᱠᱷᱟᱱ ᱵᱤᱨᱳᱫᱷᱤ ᱠᱚ ᱦᱚᱛᱮᱛᱮ ᱟᱹᱰᱤ ᱞᱮᱠᱟᱱᱟᱜ ᱟᱠᱨᱚᱢᱚᱱ ᱨᱮᱱᱟᱜ ᱜᱷᱚᱴᱚᱱᱟ ᱠᱚ ᱧᱮᱞᱚᱜ ᱠᱟᱱᱟ᱾ ᱚᱱᱟ ᱥᱟᱶᱛᱮ ᱯᱟᱞᱞᱟ ᱮᱢ ᱠᱟᱛᱮ ᱱᱚᱣᱟ ᱠᱷᱟᱥᱠᱟᱨ ᱢᱚᱦᱤᱞᱟ ᱠᱚ ᱪᱮᱛᱟᱱ ᱨᱮ, ᱱᱟᱵᱟᱞᱤᱠᱟ ᱠᱚ ᱪᱮᱛᱟᱱ ᱨᱮ ᱚᱛᱛᱟᱪᱟᱨ ᱨᱮᱱᱟᱜ ᱯᱚᱨᱤᱢᱟᱱ ᱫᱤᱱ ᱫᱤᱱ ᱵᱟᱹᱲᱛᱤ ᱤᱫᱤᱜ ᱠᱟᱱᱟ᱾ ᱟᱨ ᱟᱵᱚ ᱵᱚ ᱵᱟᱰᱟᱭ ᱜᱮᱭᱟ, ᱱᱤᱛ ᱯᱩᱞᱤᱥ ᱢᱚᱱᱛᱨᱤ ᱞᱮᱠᱟᱛᱮ ᱱᱩᱭ ᱢᱚᱢᱚᱛᱟ ᱜᱮ ᱢᱮᱱᱟᱭᱟ᱾ ᱢᱤᱫᱴᱟᱝ ᱢᱚᱦᱤᱞᱟ ᱢᱩᱠᱠᱷᱚᱢᱚᱱᱛᱨᱤ ᱛᱟᱦᱮᱱ ᱛᱩᱞᱩᱡ ᱢᱚᱦᱤᱞᱟ ᱠᱚ ᱪᱮᱛᱟᱱ ᱨᱮ ᱡᱟᱦᱟᱸ ᱚᱱᱱᱟᱭ ᱚᱛᱛᱟᱪᱟᱨ ᱦᱩᱭᱩᱜ ᱠᱟᱱᱟ, ᱱᱮᱭ ᱵᱤᱪᱟᱨ ᱮᱢᱛᱮ ᱟᱹᱰᱤ ᱵᱮᱨᱛᱷᱚ᱾ ᱟᱫᱚ ᱱᱚᱣᱟ ᱥᱩᱨ ᱫᱤᱱ ᱨᱮᱜᱮ ᱟᱨᱦᱚᱸ ᱛᱮᱦᱮᱧ ᱱᱚᱣᱟ ᱥᱳᱥᱟᱞ ᱢᱤᱰᱤᱭᱟ ᱱᱤᱭᱩᱡᱽ ᱠᱚᱨᱮ ᱧᱮᱞᱚᱜᱚᱜ ᱠᱟᱱᱟ, ᱱᱚᱣᱟ ᱫᱩᱨᱜᱟᱯᱩᱨ, ᱡᱟᱦᱟᱸ ᱫᱚ ᱯᱚᱥᱪᱤᱢ ᱵᱚᱨᱫᱷᱚᱢᱟᱱ, ᱚᱱᱟ ᱮᱨᱤᱭᱟ ᱨᱮᱦᱚᱸ ᱩᱲᱤᱥᱥᱟ ᱠᱷᱚᱱ ᱦᱮᱡ ᱞᱮᱱ ᱢᱤᱫᱴᱟᱝ ᱪᱷᱟᱛᱨᱤ ᱰᱟᱠᱛᱟᱨᱤ ᱯᱟᱲᱦᱟᱣ ᱞᱟᱹᱜᱤᱫ, ᱩᱱᱤ ᱪᱮᱛᱟᱱ ᱨᱮᱦᱚᱸ ᱚᱱᱠᱟᱱᱟᱜ ᱜᱮᱝ ᱨᱮᱯ ᱨᱮᱱᱟᱜ ᱜᱷᱚᱴᱚᱱᱟ ᱜᱷᱚᱴᱟᱣ ᱟᱠᱟᱱᱟ᱾ ᱟᱫᱚ ᱱᱚᱣᱟ ᱫᱚ ᱯᱟᱞᱮ ᱱᱚᱣᱟ ᱵᱟᱝᱜᱟᱞ ᱨᱮᱫᱚ ᱢᱚᱦᱤᱞᱟ ᱠᱚ ᱞᱟᱹᱜᱤᱫ ᱛᱮ ᱫᱩᱨᱵᱷᱟᱜᱽᱜᱚ ᱠᱟᱱᱟ᱾ ᱢᱚᱦᱤᱞᱟ ᱢᱩᱠᱠᱷᱚᱢᱚᱱᱛᱨᱤ ᱛᱟᱦᱮᱱ ᱛᱩᱞᱩᱡ ᱦᱚᱸ ᱢᱚᱦᱤᱞᱟ ᱠᱚᱣᱟᱜ ᱱᱤᱨᱟᱯᱚᱛᱛᱟ ᱨᱮᱱᱟᱜ ᱥᱩᱱᱤᱥᱪᱤᱛ ᱠᱚᱨᱚᱱ ᱵᱟᱝ ᱮ ᱠᱚᱨᱟᱣ ᱫᱟᱲᱮᱭᱟᱜ ᱠᱟᱱᱟ᱾ ᱟᱨ ᱱᱚᱜᱼᱚᱭ ᱡᱮ ᱥᱟᱝᱥᱚᱫ ᱠᱚ, ᱮᱢᱮᱞᱮ ᱠᱚ ᱥᱮ ᱱᱩᱠᱩ ᱯᱚᱧᱪᱟᱭᱮᱛ ᱥᱚᱢᱤᱛᱤ ᱡᱚᱱᱚᱯᱨᱚᱛᱤᱱᱤᱫᱷᱤ ᱪᱮᱛᱟᱱ ᱨᱮ ᱡᱟᱦᱟᱸ ᱟᱠᱨᱚᱢᱚᱱ ᱠᱚ ᱦᱩᱭᱩᱜᱚᱜ ᱠᱟᱱ ᱯᱨᱚᱠᱟᱥᱥᱚ, ᱱᱚᱣᱟ ᱛᱮᱦᱚᱸ ᱵᱟᱰᱟᱭᱚᱜ ᱠᱟᱱᱟ ᱱᱤᱛ ᱫᱚ ᱥᱟᱥᱚᱱ ᱨᱮᱱᱟᱜ ᱨᱟᱡᱽ ᱫᱚ ᱯᱟᱞᱮ ᱵᱟᱝ, ᱯᱨᱚᱥᱟᱥᱚᱱ ᱨᱮᱱᱟᱜ ᱡᱟᱦᱟᱸ ᱯᱨᱚᱥᱟᱥᱚᱱᱤᱠ ᱵᱮᱵᱚᱥᱛᱷᱟ ᱨᱮᱱᱟᱜ ᱚᱵᱚᱱᱚᱛᱤ ᱠᱟᱨᱚᱱ ᱛᱮᱜᱮ ᱥᱚᱭᱨᱟᱪᱟᱨᱤ ᱢᱤᱫᱴᱟᱝ ᱯᱚᱨᱤᱥᱛᱷᱤᱛᱤ ᱵᱟᱝᱜᱟᱞ ᱡᱩᱲᱮ ᱧᱮᱞᱚᱜᱚᱜ ᱠᱟᱱᱟ᱾ ᱟᱨ ᱚᱱᱟᱛᱮ ᱜᱚᱴᱟ ᱱᱚᱜᱼᱚ ᱱᱚᱝᱠᱟᱱᱟᱜ ᱟᱠᱨᱚᱢᱟᱛᱢᱚᱠ ᱜᱷᱚᱴᱚᱱᱟ ᱠᱚ ᱵᱟᱹᱲᱛᱤ ᱤᱫᱤᱜ ᱠᱟᱱᱟ᱾ ᱦᱩᱜᱽᱞᱤ ᱡᱳᱱ ᱨᱮ ᱟᱵᱚ ᱥᱮᱸᱜᱮᱞᱟᱜ ᱠᱟᱹᱢᱤ ᱦᱚᱨᱟ ᱞᱟᱜᱮ ᱵᱟᱹᱲᱛᱤ ᱞᱟᱹᱜᱤᱫ ᱛᱮ ᱱᱚᱣᱟ ᱡᱮᱞᱟ ᱣᱟᱭᱤᱡ ᱱᱩᱠᱩ ᱡᱮᱞᱟ ᱟᱨ ᱵᱞᱚᱠ ᱠᱟᱨᱡᱚᱠᱚᱨᱛᱟ ᱠᱚᱣᱟᱜ ᱨᱤᱵᱷᱤᱭᱩ ᱢᱤᱴᱤᱝ ᱜᱟᱯᱟ ᱠᱷᱚᱱ ᱮᱛᱚᱦᱚᱵᱚᱜ ᱠᱟᱱᱟ᱾ ᱜᱟᱯᱟ ᱫᱚ ᱦᱩᱜᱽᱞᱤ ᱡᱮᱞᱟ ᱨᱮᱭᱟᱜ ᱡᱮᱞᱟ ᱠᱟᱨᱡᱚᱠᱚᱨᱛᱟ ᱠᱚ, ᱚᱱᱟ ᱥᱟᱶᱛᱮ ᱱᱚᱣᱟ ᱯᱷᱩᱞᱵᱟᱫᱟᱥᱯᱩᱨ ᱵᱞᱚᱠ, ᱫᱷᱚᱱᱤᱭᱟᱠᱟᱞᱤ ᱵᱞᱚᱠ, ᱠᱚᱲᱤᱯᱟᱞ ᱵᱞᱚᱠ, ᱡᱟᱝᱜᱤᱯᱟᱨᱟ, ᱛᱟᱨᱠᱮᱥᱚᱨ ᱵᱞᱚᱠ, ᱮᱢᱟᱱ ᱵᱞᱚᱠ ᱠᱚᱨᱮ ᱱᱩᱠᱩ ᱠᱟᱨᱡᱚᱠᱚᱨᱛᱟ ᱠᱚ, ᱢᱮᱱ ᱢᱮᱱ ᱠᱟᱨᱡᱚᱠᱚᱨᱛᱟ ᱠᱚᱣᱟᱜ ᱨᱮᱞᱤ ᱢᱤᱫᱴᱮᱱ ᱫᱚᱦᱚ ᱠᱟᱱᱟ ᱛᱤᱠᱤᱱ 1 ᱵᱟᱡᱮ ᱠᱷᱚᱱ ᱠᱚᱲᱤᱯᱟᱞ ᱨᱮ᱾ ᱚᱱᱠᱟᱜᱮ 13 ᱚᱠᱴᱳᱵᱚᱨ ᱫᱚ ᱱᱟᱜ ᱠᱷᱟᱱ ᱯᱩᱨᱵᱚ ᱵᱚᱨᱫᱷᱚᱢᱟᱱ, ᱵᱤᱨᱵᱷᱩᱢ ᱟᱨ ᱯᱚᱥᱪᱤᱢ ᱵᱚᱨᱫᱷᱚᱢᱟᱱ ᱞᱟᱹᱜᱤᱫ ᱦᱚᱸ ᱞᱟᱜᱮ ᱱᱚᱣᱟ ᱰᱮᱴ ᱜᱚᱴᱟ ᱠᱟᱛᱮ ᱱᱚᱣᱟ ᱠᱚᱨᱢᱚᱥᱩᱪᱤ ᱦᱩᱭᱩᱜᱚᱜᱼᱟ᱾ ᱟᱨ ᱛᱟᱠᱤ ᱱᱚᱣᱟ ᱥᱮᱸᱜᱮᱞ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱨᱟ ᱦᱩᱜᱽᱞᱤ ᱡᱚᱱᱚᱛ ᱨᱮᱱᱟᱜ ᱵᱤᱵᱷᱤᱱᱱᱚ ᱯᱨᱟᱱᱛᱚ ᱠᱚᱨᱮ ᱞᱟᱜᱮ ᱦᱩᱭ ᱦᱚᱪᱚ ᱜᱟᱱᱚᱜ, ᱛᱟᱠᱤ ᱱᱚᱣᱟ ᱵᱤᱪᱟᱹᱨ ᱠᱟᱛᱮ ᱥᱮᱴᱮᱨ ᱞᱮᱱᱠᱷᱟᱱ ᱛᱚᱵᱮᱭᱮᱱᱟ ᱥᱚᱢᱟᱡᱽ ᱨᱮ ᱚᱱᱟ ᱨᱮᱱᱟᱜ ᱪᱟᱨᱪᱟ, ᱚᱱᱟ ᱨᱮᱱᱟᱜ ᱛᱩᱞᱟᱹᱡᱚᱠᱷᱟ ᱠᱚ ᱦᱩᱭ ᱫᱟᱲᱮᱭᱟᱜᱼᱟ᱾ ᱫᱟᱨᱟᱭ ᱠᱟᱱ ᱫᱤᱱ ᱨᱮ ᱟᱵᱚ ᱱᱟᱣᱟ ᱰᱟᱦᱟᱨ ᱥᱮ ᱱᱟᱣᱟ ᱵᱤᱪᱟᱹᱨ ᱟᱯᱱᱟᱨ ᱠᱟᱛᱮ ᱦᱚᱲ ᱥᱮᱸᱜᱮᱞ ᱥᱟᱶ ᱢᱮᱥᱟ ᱨᱮᱭᱟᱜ ᱥᱟᱦᱚᱥᱤᱠᱚᱛᱟ ᱠᱚ ᱫᱮᱠᱷᱟᱣ ᱫᱟᱲᱮᱭᱟᱜᱼᱟ᱾ ᱛᱮᱦᱮᱧ ᱡᱟᱦᱟᱸ ᱴᱚᱞᱟ ᱮᱨᱤᱭᱟ ᱠᱚᱨᱮ ᱥᱮᱱ ᱦᱩᱭ ᱞᱮᱱ, ᱩᱱᱠᱩ ᱟᱵᱚᱣᱟᱜ ᱱᱚᱣᱟ ᱦᱮᱱᱰᱵᱤᱞ ᱨᱮ ᱡᱟᱦᱟᱸ ᱚᱞ ᱟᱠᱟᱱ ᱯᱮ ᱯᱚᱭᱮᱱᱴ ᱨᱮᱱᱟᱜ ᱠᱟᱛᱷᱟ, ᱚᱱᱟ ᱛᱚᱛᱠᱟᱞᱤᱱ ᱯᱟᱲᱦᱟᱣ ᱠᱟᱛᱮ ᱡᱟᱦᱟᱱᱟᱜ ᱯᱨᱚᱛᱤᱠᱨᱤᱭᱟ ᱵᱟᱠᱚ ᱮᱢᱮᱫ ᱨᱮᱦᱚᱸ, ᱢᱮᱱᱠᱷᱟᱱ ᱱᱚᱣᱟ ᱡᱮ ᱡᱚᱛᱷᱟᱛ ᱠᱟᱛᱷᱟ ᱚᱞ ᱠᱟᱱᱟ, ᱱᱚᱣᱟ ᱫᱚ ᱢᱟᱱ ᱫᱚᱠᱚ ᱦᱮᱸ ᱥᱟᱹᱨᱤᱭᱟᱜ ᱠᱟᱱ ᱜᱮ, ᱚᱱᱠᱟ ᱜᱮ ᱦᱩᱭᱩᱜᱚᱜ ᱠᱟᱱᱟ᱾ ᱟᱨ ᱱᱚᱣᱟ ᱯᱮᱭᱟ ᱴᱚᱞᱟ ᱨᱮᱜᱮ ᱱᱩᱠᱩ ᱟᱛᱳ ᱨᱮ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱱᱩᱠᱩ ᱪᱮᱛᱟᱱ ᱨᱮᱫᱚ ᱟᱹᱰᱤ ᱟᱹᱲᱤᱥ, ᱚᱱᱠᱟ ᱩᱱᱠᱩ ᱥᱮᱫ ᱠᱷᱚᱱ ᱯᱨᱚᱠᱟᱥ ᱮᱱᱟ᱾ ᱢᱮᱱᱠᱷᱟᱱ ᱩᱱᱠᱩ ᱛᱟᱞᱟᱨᱮ ᱱᱚᱣᱟ ᱥᱚᱛ ᱥᱟᱦᱚᱥᱤᱠᱚᱛᱟ ᱵᱟᱹᱱᱩᱜ ᱠᱟᱨᱚᱱ ᱛᱮ ᱢᱟᱹᱡᱷᱤᱭᱟᱜ ᱠᱟᱹᱢᱤ ᱦᱚᱨᱟ ᱵᱟᱠᱚ ᱠᱩᱥᱤᱭᱟᱜ ᱠᱟᱱ ᱨᱮᱦᱚᱸ, ᱢᱟᱹᱡᱷᱤ ᱦᱚᱛᱮ ᱛᱮᱠᱚ ᱥᱟᱥᱚᱱᱚᱜ ᱠᱟᱱ ᱨᱮᱦᱚᱸ, ᱚᱱᱟ ᱵᱤᱨᱳᱫᱷ ᱨᱮ ᱨᱚᱲ ᱨᱟᱠᱟᱵ ᱨᱮᱱᱟᱜ ᱥᱟᱦᱚᱥᱤᱠᱚᱛᱟ ᱵᱟᱹᱱᱩᱜ ᱛᱟᱠᱚᱣᱟ᱾ ᱩᱱᱠᱩ ᱠᱚ ᱢᱮᱱ ᱠᱮᱜᱼᱟ, ᱴᱚᱞᱟ ᱠᱚᱨᱮ ᱡᱟᱦᱟᱸᱭ ᱠᱚ ᱪᱟᱹᱠᱨᱤ ᱠᱟᱱᱟ, ᱡᱟᱦᱟᱸᱭ ᱠᱚᱠᱚ ᱚᱞᱚᱜ ᱯᱟᱲᱦᱟᱣ ᱠᱟᱱᱟ, ᱱᱩᱠᱩ ᱠᱚ ᱪᱮᱫ ᱦᱚᱸ ᱵᱟᱠᱚ ᱢᱮᱱᱮᱜᱼᱟ, ᱟᱨ ᱟᱞᱮ ᱢᱟ ᱵᱟᱝᱞᱮ ᱚᱞᱚᱜ ᱯᱟᱲᱦᱟᱣ ᱠᱟᱱᱟ, ᱟᱞᱮ ᱞᱮ ᱨᱚᱲ ᱨᱟᱠᱟᱵ ᱞᱮᱠᱷᱟᱱ ᱱᱟᱜ ᱠᱷᱟᱱ ᱮᱠᱟ ᱜᱷᱚᱲᱤ ᱠᱚᱨᱮᱱᱟᱜ ᱜᱷᱚᱴᱚᱱᱟ ᱠᱚ ᱜᱷᱚᱴᱟᱜᱼᱟ᱾ ᱚᱱᱟᱛᱮ ᱵᱚᱛᱚᱨ ᱡᱟᱞᱟ ᱟᱹᱰᱤ ᱞᱮᱠᱟᱱᱟᱜ ᱱᱟᱦᱟᱪᱟᱨ ᱞᱮ ᱥᱟᱦᱟᱣ ᱠᱟᱜ ᱠᱟᱱ ᱜᱮᱭᱟ᱾ ᱟᱨ ᱱᱤᱛ ᱱᱚᱜᱼᱚᱭ ᱥᱚᱨᱦᱟᱭ ᱠᱚᱨᱮ ᱜᱮ ᱵᱟᱝᱜᱟᱞ ᱠᱚᱨᱮ ᱫᱚ ᱧᱮᱞᱚᱜᱚᱜᱼᱟ, ᱱᱚᱣᱟ ᱦᱤᱱᱫᱩ ᱠᱚᱣᱟᱜ ᱫᱚ ᱠᱟᱨᱛᱤᱠ ᱯᱩᱡᱟᱹ ᱢᱮᱱᱟᱜᱼᱟ᱾ ᱟᱫᱚ ᱱᱤᱛᱟᱜ ᱥᱚᱢᱚᱭ ᱨᱮᱫᱚ ᱱᱚᱣᱟ ᱵᱟᱝᱜᱟᱞ ᱨᱮᱱᱟᱜ ᱟᱹᱰᱤᱜᱟᱱ ᱡᱮᱞᱟ ᱮᱞᱟᱠᱟ ᱠᱚᱨᱮ ᱜᱮ ᱥᱟᱱᱛᱟᱲ ᱟᱛᱳ ᱠᱚᱨᱮ ᱦᱚᱸ ᱠᱚᱲᱟ ᱠᱚ ᱢᱤᱞᱟᱹᱣ ᱠᱟᱛᱮ ᱚᱠᱚᱭᱟᱜ ᱯᱚᱨᱤᱵᱟᱨ ᱨᱮᱪᱚ ᱚᱱᱠᱟ ᱵᱮᱱᱟᱣ ᱵᱚᱸᱜᱟ ᱠᱚ ᱜᱤᱰᱤ ᱠᱚᱣᱟ ᱟᱨ ᱩᱱᱠᱩ ᱯᱚᱨᱤᱵᱟᱨ ᱢᱟᱹᱡᱷᱤ ᱠᱚ ᱦᱚᱛᱮ ᱛᱮᱜᱮ ᱢᱤᱫᱴᱟᱝ ᱯᱨᱮᱥᱟᱨ ᱠᱨᱤᱭᱮᱴ ᱦᱩᱭᱩᱜᱚᱜᱼᱟ᱾ ᱡᱮᱦᱮᱛᱩ ᱵᱚᱸᱜᱟ ᱠᱚ ᱜᱟᱹᱰᱤ ᱟᱠᱟᱫ ᱢᱮᱭᱟ, ᱮᱸᱰᱮᱠᱷᱟᱱ ᱵᱚᱢ ᱯᱩᱡᱟᱹ ᱛᱮ ᱞᱟᱜᱟᱣ ᱟᱢᱟ᱾ ᱚᱱᱠᱟ ᱠᱟᱛᱮ ᱦᱚᱸ ᱢᱤᱫᱴᱟᱝ ᱟᱨᱛᱷᱤᱠ ᱥᱳᱥᱚᱱ ᱮᱵᱚᱝ ᱢᱤᱫᱴᱟᱝ ᱮᱴᱟᱜ ᱫᱷᱚᱨᱚᱢ ᱨᱮᱱ ᱵᱚᱸᱜᱟ ᱵᱩᱨᱩ ᱦᱚᱪᱚ ᱞᱟᱹᱜᱤᱫ ᱛᱮ ᱢᱤᱫᱴᱟᱝ ᱱᱚᱣᱟ ᱦᱚᱸ ᱥᱳᱥᱚᱱ ᱞᱮᱠᱟᱜᱮ, ᱵᱟᱝᱠᱷᱟᱱ ᱡᱚᱵᱚᱨ ᱛᱮ ᱩᱱᱠᱩ ᱪᱮᱛᱟᱱ ᱨᱮ ᱱᱚᱣᱟ ᱟᱯᱱᱟᱨ ᱦᱚᱪᱚ ᱨᱮᱱᱟᱜ ᱯᱨᱚᱵᱚᱱᱚᱛᱟ ᱱᱚᱣᱟ ᱫᱚᱠᱠᱷᱤᱱ ᱵᱚᱝᱜᱚ ᱨᱮᱱᱟᱜ ᱵᱤᱵᱷᱤᱱᱱᱚ ᱮᱞᱟᱠᱟ ᱠᱚᱨᱮ ᱟᱹᱰᱤ ᱡᱳᱨᱥᱳᱨ ᱧᱮᱞᱚᱜᱚᱜ ᱜᱮᱭᱟ᱾ ᱟᱫᱚ ᱱᱚᱣᱟ ᱠᱚ ᱤᱫᱤ ᱠᱟᱛᱮ ᱦᱚᱸ ᱟᱛᱳ ᱨᱮᱱ ᱦᱚᱲ ᱫᱚ ᱠᱩᱥᱤ ᱨᱟᱹᱡᱤ ᱵᱟᱹᱱᱩᱜ ᱠᱚ ᱨᱮᱦᱚᱸ, ᱱᱚᱣᱟ ᱢᱟᱹᱡᱷᱤ ᱠᱚᱣᱟᱜ ᱱᱚᱣᱟ ᱮᱠᱟ ᱜᱷᱩᱨᱮ ᱵᱟᱝᱠᱷᱟᱱ ᱡᱟᱦᱟᱱᱟᱜ ᱰᱟᱰᱚᱢ ᱵᱟᱨᱚᱱ ᱠᱚᱨᱮᱱᱟᱜ ᱢᱟᱢᱞᱟ ᱠᱟᱨᱚᱱ ᱛᱮ ᱱᱚᱜᱼᱚ ᱱᱚᱝᱠᱟᱱᱟᱜ ᱚᱯᱚᱥᱚᱝᱥᱠᱨᱤᱛᱤ, ᱚᱯᱚᱠᱚᱨᱢᱚ ᱠᱚᱦᱚᱸ ᱢᱟᱱᱟᱣ ᱵᱟᱛᱟᱣ ᱛᱮᱠᱚ ᱵᱟᱫᱽᱫᱷᱚᱜ ᱠᱟᱱᱟ᱾ ᱛᱚ ᱱᱚᱣᱟ ᱜᱮ ᱛᱮᱦᱮᱧᱟᱜ ᱱᱚᱣᱟ ᱢᱤᱰᱤᱭᱟ ᱫᱟᱬᱟ ᱨᱮᱫᱚ ᱵᱟᱰᱟᱭ ᱧᱟᱢ ᱮᱱᱟ᱾ ᱤᱧ ᱥᱮᱫ ᱠᱷᱚᱱ ᱱᱚᱣᱟ ᱜᱮ ᱠᱷᱟᱴᱚ ᱛᱮ ᱨᱤᱯᱳᱨᱴ ᱞᱮᱠᱟᱛᱮ ᱨᱚᱲ ᱵᱟᱲᱟ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱸᱡᱚᱢ ᱞᱮᱱᱟ ᱥᱮ ᱵᱟᱝ? ᱟᱸᱡᱚᱢ ᱞᱮᱱᱟ, ᱴᱷᱤᱠ ᱜᱮ ᱟᱸᱡᱚᱢ ᱮᱱᱟ᱾ ᱟᱹᱰᱤ ᱵᱮᱥ᱾ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱨᱮᱱ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ, ᱚᱱᱟ ᱥᱟᱶᱛᱮ ᱟᱵᱚᱨᱮᱱ ᱡᱟᱦᱮᱨ ᱟᱭᱳ ᱥᱩᱢᱤᱛᱨᱟ ᱢᱮᱰᱟᱢ, ᱚᱱᱟ ᱥᱟᱶᱛᱮ ᱮᱭᱟᱭ ᱨᱟᱡᱽ ᱨᱮᱱ ᱟᱵᱚ ᱥᱮᱸᱜᱮᱞ ᱠᱟᱨᱡᱚᱠᱚᱨᱛᱟ ᱠᱚ, ᱡᱚᱛᱚ ᱜᱮ ᱱᱚᱣᱟ ᱥᱤᱸᱜᱟᱹᱲ ᱡᱩᱢ ᱨᱮ ᱦᱚᱢ ᱥᱮᱡ ᱡᱚᱦᱟᱨ᱾ ᱛᱮᱦᱮᱧ ᱤᱧᱟᱹᱜ ᱧᱩᱛᱩᱢ ᱥᱩᱠᱞᱟᱞ ᱢᱩᱨᱢᱩ, ᱵᱤᱨᱵᱷᱩᱢ ᱡᱮᱞᱟ ᱥᱟᱨᱱᱟ ᱫᱷᱚᱨᱚᱢ ᱥᱚᱵᱷᱟᱯᱚᱛᱤ᱾ ᱛᱮᱦᱮᱧ ᱟᱞᱮ ᱵᱤᱨᱵᱷᱩᱢ ᱡᱮᱞᱟ ᱨᱮᱱᱟᱜ ᱱᱟᱱᱩᱞ ᱵᱞᱚᱠ ᱨᱮ ᱨᱮᱱᱟᱜ ᱢᱳᱦᱚᱱᱯᱩᱨ ᱟᱛᱳ ᱨᱮ ᱯᱟᱨᱚᱢᱮᱱ 5 ᱚᱠᱴᱳᱵᱚᱨ ᱨᱮ ᱟᱞᱮ ᱡᱮᱞᱟ ᱱᱮᱛᱨᱤᱛᱵ ᱨᱮ ᱡᱟᱦᱟᱸᱭ ᱠᱚ ᱛᱟᱦᱮᱸ ᱠᱟᱱᱟ, ᱡᱩᱵᱚ ᱢᱳᱨᱪᱟ, ᱟᱥᱟ ᱯᱨᱮᱥᱤᱰᱮᱱᱴ, ᱥᱟᱨᱱᱟ ᱫᱷᱚᱨᱚᱢ ᱯᱨᱮᱥᱤᱰᱮᱱᱴ, TA president ᱮᱵᱚᱝ ᱢᱚᱦᱤᱞᱟ ᱢᱳᱨᱪᱟ ᱯᱨᱮᱥᱤᱰᱮᱱᱴ ᱱᱮᱛᱨᱤᱛᱵ ᱛᱮ 5 ᱚᱠᱴᱳᱵᱚᱨ ᱨᱮ ᱡᱟᱦᱟᱸ ᱜᱟᱞᱢᱟᱨᱟᱣ ᱞᱮᱱᱟ, ᱟᱵᱚᱣᱟᱜ ᱡᱟᱦᱟᱸ ᱥᱮᱸᱜᱮᱞ ᱚᱵᱷᱤᱡᱟᱱ ᱨᱮᱱᱟᱜ ᱮᱡᱮᱱᱰᱟ, ᱡᱟᱦᱟᱸ ᱱᱮᱛᱟ ᱱᱤᱛᱤ, ᱨᱚᱱᱱᱤᱛᱤ, ᱢᱟᱨᱮ ᱰᱟᱦᱟᱨ ᱮᱵᱚᱝ ᱱᱟᱣᱟ ᱰᱟᱦᱟᱨ, ᱚᱱᱟ ᱠᱚᱦᱚᱸ ᱟᱞᱳᱪᱚᱱᱟ ᱦᱩᱭ ᱞᱮᱱᱟ᱾ ᱚᱱᱟ ᱥᱟᱶᱛᱮ ᱟᱵᱚᱣᱟᱜ ᱥᱚᱢᱟᱡᱽ ᱥᱩᱫᱷᱟᱹᱨ ᱨᱮᱭᱟᱜ ᱢᱚᱬᱮ ᱜᱚᱴᱮᱡ ᱡᱟᱦᱟᱸ ᱟᱵᱚᱣᱟᱜ ᱟᱭᱰᱤᱭᱳᱞᱚᱡᱤ ᱛᱟᱦᱮᱸ ᱠᱟᱱ, ᱚᱱᱟ ᱠᱚᱦᱚᱸ ᱟᱞᱳᱪᱚᱱᱟ ᱦᱩᱭ ᱠᱟᱛᱮ ᱦᱩᱭᱱᱟ᱾ ᱢᱟᱱᱮ 5 ᱚᱠᱴᱳᱵᱚᱨ ᱨᱮ, ᱚᱱᱟ ᱛᱮᱦᱮᱧ 11 ᱚᱠᱴᱳᱵᱚᱨ ᱚᱱᱟ ᱱᱟᱱᱩᱨ ᱵᱞᱚᱠ ᱨᱮ ᱡᱟᱦᱟᱸ ᱵᱞᱚᱠ ᱠᱚᱢᱤᱴᱤ ᱜᱚᱴᱷᱚᱱ ᱵᱟᱝ ᱦᱩᱭ ᱞᱮᱱᱟ, ᱚᱱᱟ ᱛᱮᱦᱮᱧ ᱦᱩᱭ ᱥᱟᱹᱛ ᱮᱱᱟ᱾ ᱢᱟᱱᱮ ᱯᱩᱨᱟᱹᱯᱩᱨᱤ ᱵᱟᱝ ᱨᱮᱦᱚᱸ ᱛᱮᱦᱮᱧ ᱱᱟᱱᱩᱨ ᱵᱞᱚᱠ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱥᱮᱸᱜᱮᱞ ᱨᱮᱱᱟᱜ ᱠᱚᱢᱤᱴᱤ ᱵᱮᱱᱟᱣ ᱛᱮᱭᱟᱨ ᱮᱱᱟ᱾ ᱚᱱᱟ ᱥᱚᱵᱷᱟᱯᱚᱛᱤ ᱞᱮᱠᱟᱛᱮ ᱞᱚᱠᱷᱟᱭ ᱥᱚᱨᱮᱱ ᱟᱨ ᱢᱚᱱᱥᱟ ᱥᱚᱨᱮᱱ ᱠᱤᱱ ᱛᱟᱦᱮᱸᱭᱮᱱᱟ᱾ ᱟᱨ ᱢᱚᱦᱤᱞᱟ ᱢᱳᱨᱪᱟ ᱨᱮᱦᱚᱸ, ᱢᱚᱦᱤᱞᱟ ᱢᱳᱨᱪᱟ ᱨᱮ ᱱᱚ ᱡᱚᱱ ᱠᱚᱢᱤᱴᱤ ᱠᱚ ᱵᱮᱱᱟᱣ ᱮᱱᱟ᱾ ᱛᱟᱨ ᱢᱚᱫᱽᱫᱷᱮ ᱥᱚᱵᱷᱟᱯᱚᱛᱤ ᱛᱟᱦᱮᱱᱟ ᱨᱩᱯᱟᱢᱚᱱᱤ ᱥᱚᱨᱮᱱ ᱟᱨ ᱞᱚᱠᱠᱷᱤ ᱢᱟᱨᱰᱤ᱾ ᱟᱨ ᱨᱟᱥᱟ ᱨᱮᱫᱚ 11 ᱡᱚᱱ ᱠᱚᱢᱤᱴᱤ ᱵᱮᱱᱟᱣ ᱦᱩᱭᱱᱟ᱾ ᱜᱚᱢᱠᱮ, ᱱᱤᱭᱟᱹ ᱠᱚᱜᱮ ᱵᱤᱨᱵᱷᱩᱢ ᱡᱮᱞᱟ ᱥᱮᱫ ᱠᱷᱚᱱ ᱫᱚ ᱱᱤᱭᱟᱹ ᱜᱮ ᱨᱤᱯᱳᱨᱴ᱾ ᱢᱟ ᱮᱱᱠᱷᱟᱱ ᱡᱚᱛᱚ ᱠᱚᱜᱮ ᱡᱚᱦᱟᱨ᱾ ᱜᱚᱢᱠᱮ, ᱟᱸᱡᱚᱢ ᱮᱱᱟ? ᱦᱳᱭ, ᱟᱸᱡᱚᱢ ᱮᱱᱟ᱾ ᱟᱹᱰᱤ ᱵᱮᱥ ᱟᱸᱡᱚᱢ ᱮᱱᱟ᱾ ᱢᱟ, ᱟᱹᱰᱤ ᱥᱟᱨᱦᱟᱣ᱾ ᱢᱟᱥᱮ, ᱟᱨᱦᱚᱸ ᱢᱮᱱᱟᱜ ᱜᱮᱭᱟ ᱛᱚ ᱴᱟᱭᱤᱢ᱾ ᱟᱯᱮᱭᱟᱜ ᱵᱤᱪᱟᱹᱨ ᱟᱨ ᱵᱟᱝᱠᱷᱟᱱ ᱨᱤᱯᱳᱨᱴ ᱠᱚ ᱮᱢ ᱯᱮ᱾ ᱥᱟᱱᱟᱢ ᱠᱚ ᱡᱚᱦᱟᱨ᱾ ᱟᱹᱞᱤᱧ ᱦᱩᱜᱽᱞᱤ ᱡᱮᱞᱟ ᱡᱷᱤᱱᱟᱠᱟᱴᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱤᱱᱰᱤᱭᱟ ᱨᱮᱜᱮᱞᱤᱧ ᱠᱟᱹᱢᱤ ᱠᱟᱱᱟ᱾ ᱥᱟᱹᱨᱤᱜᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱵᱤᱪᱟᱹᱨ ᱱᱤᱛ ᱫᱚ ᱵᱷᱟᱨᱚᱛ ᱡᱟᱠᱟᱛ ᱟᱹᱫᱤᱵᱟᱹᱥᱤ ᱴᱷᱮᱱ ᱠᱚᱢ ᱵᱮᱥᱤ ᱥᱮᱴᱮᱨ ᱠᱟᱱᱟ᱾ ᱢᱮᱱᱠᱷᱟᱱ ᱟᱹᱫᱤᱵᱟᱹᱥᱤ ᱥᱟᱸᱜᱮ ᱟᱹᱫᱤᱵᱟᱹᱥᱤ ᱧᱩᱛᱩᱢᱟᱱ ᱡᱟᱦᱟᱸ ᱛᱤᱱᱟᱹᱜ ᱫᱚᱠᱟᱱ ᱪᱟᱞᱟᱜ ᱠᱟᱱᱟ, ᱩᱱᱠᱩ ᱚᱱᱟ ᱠᱚᱱᱯᱷᱤᱭᱩᱡᱽ ᱥᱨᱤᱥᱴᱤ ᱠᱷᱟᱹᱛᱤᱨ ᱛᱮᱜᱮ ᱥᱚᱢᱚᱥᱥᱟ ᱫᱚ ᱦᱩᱭᱩᱜ ᱠᱟᱱᱟ᱾ ᱥᱟᱸᱜᱮ ᱟᱛᱳ ᱨᱮᱵᱚ ᱥᱮᱱ ᱞᱮᱠᱷᱟᱱ ᱟᱛᱳ ᱨᱮᱱ ᱦᱚᱲ ᱫᱚᱠᱚ ᱠᱚᱢ ᱵᱮᱥᱤ ᱠᱚ ᱵᱩᱡᱷᱟᱹᱣ ᱮᱫᱟ, ᱢᱮᱱᱠᱷᱟᱱ ᱵᱟᱠᱚ ᱵᱤᱪᱟᱹᱨ ᱫᱟᱲᱮᱭᱟᱜ ᱠᱟᱱᱟ ᱠᱚᱱᱯᱷᱟᱨᱢ ᱡᱮ ᱚᱠᱚᱭᱟᱜ ᱥᱚᱝᱜᱚᱴᱷᱚᱱ ᱛᱟᱞᱟ ᱛᱮᱵᱚ ᱠᱟᱹᱢᱤ ᱞᱮᱠᱷᱟᱱ ᱟᱵᱚᱣᱟᱜ ᱥᱚᱢᱢᱟᱱ ᱥᱮ ᱟᱵᱚᱣᱟᱜ ᱟᱹᱫᱤᱵᱟᱹᱥᱤᱭᱟᱜ ᱥᱚᱢᱟᱡᱽ ᱨᱮᱱᱟᱜ ᱡᱟᱦᱟᱸ ᱛᱤᱱᱟᱹᱜ ᱡᱩᱲᱩ ᱡᱚᱛᱚ ᱠᱤᱪᱷᱩ ᱵᱚ ᱨᱩᱣᱟᱹᱲ ᱧᱟᱢᱟ᱾ ᱠᱟᱨᱚᱱ ᱠᱤᱪᱷᱩ ᱜᱟᱱ ᱟᱹᱫᱤᱵᱟᱹᱥᱤ ᱧᱩᱛᱩᱢᱟᱱ ᱥᱚᱝᱜᱚᱴᱷᱚᱱ ᱞᱟᱜᱟᱛᱟᱨ ᱮᱲᱮ ᱠᱟᱛᱷᱟ ᱠᱚ ᱨᱚᱲ ᱤᱫᱤᱭᱮᱫᱟ, ᱟᱨ ᱚᱱᱟ ᱠᱷᱟᱹᱛᱤᱨ ᱛᱮ ᱱᱤᱛ ᱦᱚᱸ ᱟᱹᱫᱤᱵᱟᱹᱥᱤᱭᱟᱜ ᱥᱚᱢᱚᱥᱥᱟ ᱠᱷᱚᱱ ᱫᱚ ᱵᱟᱵᱚ ᱩᱰᱩᱝ ᱫᱟᱲᱮᱭᱟᱜ ᱠᱟᱱᱟ᱾ ᱱᱚᱜᱼᱚᱭ ᱡᱮ ᱢᱟᱨᱟᱝ ᱵᱩᱨᱩ ᱟᱹᱠᱷᱨᱤᱧ ᱚᱠᱛᱚ ᱟᱵᱚ ᱵᱚᱱ ᱧᱮᱞ ᱠᱮᱫᱟ ᱟᱹᱰᱤ ᱜᱟᱱ ᱥᱳᱥᱟᱞ ᱢᱤᱰᱤᱭᱟ ᱨᱮᱜᱮ ᱡᱮ ᱟᱹᱰᱤ ᱜᱟᱱ ᱥᱚᱝᱜᱚᱴᱷᱚᱱ ᱡᱟᱦᱟᱸ ᱫᱚ ᱟᱹᱫᱤᱵᱟᱹᱥᱤ ᱧᱩᱛᱩᱢ ᱛᱟᱞᱟ ᱛᱮᱠᱚ ᱨᱮᱞᱤ ᱠᱮᱫᱟ ᱠᱚ, ᱢᱤᱪᱷᱤᱞ ᱠᱮᱫᱟ ᱠᱚ, ᱢᱤᱴᱤᱝ ᱠᱮᱫᱟ ᱠᱚ, ᱢᱮᱱᱠᱷᱟᱱ ᱱᱤᱴ ᱯᱷᱚᱞ ᱡᱤᱨᱳ ᱜᱮ ᱦᱮᱡ ᱟᱠᱟᱱᱟ᱾ ᱠᱳᱱᱳ ᱨᱚᱠᱚᱢ ᱚᱱᱟ ᱨᱮᱱᱟᱜ ᱥᱩᱨᱦᱟᱣ ᱟᱹᱣᱨᱤ ᱦᱩᱭᱩᱜᱼᱟ᱾ ᱚᱱᱠᱟᱜᱮ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱥᱚᱢᱚᱥᱥᱟ ᱦᱩᱭᱩᱜ ᱠᱟᱱᱟ, ᱥᱮ ᱟᱹᱫᱤᱵᱟᱹᱥᱤ ᱮᱴᱟᱜ ᱨᱟᱡᱽᱡᱚ ᱨᱮᱦᱚᱸ ᱡᱟᱦᱟᱸ ᱛᱤᱱᱟᱹᱜ ᱥᱚᱢᱚᱥᱥᱟ ᱦᱩᱭᱩᱜ ᱠᱟᱱᱟ, ᱚᱠᱟᱴᱟᱜ ᱨᱮᱦᱚᱸ ᱟᱹᱫᱤᱵᱟᱹᱥᱤ ᱥᱚᱢᱟᱡᱽ ᱫᱚ ᱡᱟᱥᱴᱤᱥ ᱵᱟᱭ ᱧᱟᱢ ᱮᱫᱟ᱾ ᱱᱚᱜᱼᱚᱭ ᱞᱟᱜᱟᱛᱟᱨ ᱟᱵᱚ ᱵᱚᱱ ᱧᱮᱞ ᱮᱫᱟ, ᱟᱹᱫᱤᱵᱟᱹᱥᱤ ᱪᱮᱛᱟᱱ ᱞᱟᱜᱟᱛᱟᱨ ᱚᱛᱛᱟᱪᱟᱨ ᱦᱩᱭᱩᱜ ᱠᱟᱱ ᱨᱮᱦᱚᱸ ᱟᱹᱫᱤᱵᱟᱹᱥᱤ ᱥᱚᱢᱟᱡᱽ ᱫᱚᱭ ᱡᱟᱹᱯᱤᱫ ᱮᱫ ᱜᱮᱭᱟ᱾ ᱟᱹᱫᱤᱵᱟᱹᱥᱤ ᱥᱚᱢᱟᱡᱽ ᱨᱮ ᱟᱵᱚ ᱵᱚ ᱵᱟᱰᱟᱭᱟ ᱡᱮ ᱟᱹᱫᱤᱵᱟᱹᱥᱤ ᱢᱤᱫᱴᱮᱱ ᱯᱚᱨᱤᱥᱛᱷᱤᱛᱤ, ᱟᱹᱫᱤᱵᱟᱹᱥᱤ ᱥᱚᱢᱟᱡᱽ ᱨᱮ ᱥᱟᱹᱦᱤ ᱵᱤᱪᱟᱹᱨ ᱡᱟᱦᱟᱸᱭ ᱮᱢᱚᱜ ᱠᱟᱱᱟᱭ, ᱩᱱᱤᱭᱟᱜ ᱵᱤᱪᱟᱹᱨ ᱵᱟᱰᱟᱭ ᱠᱟᱛᱮ ᱨᱮᱦᱚᱸ ᱵᱷᱩᱞ ᱥᱚᱝᱜᱚᱴᱷᱚᱱ ᱨᱮᱠᱚ ᱜᱚᱲᱚᱜ ᱠᱟᱱᱟ᱾ ᱱᱚᱜᱼᱚᱭ ᱱᱤᱛᱚᱜ ᱠᱚᱨᱢᱤ ᱡᱟᱦᱟᱸ ᱢᱮᱴᱟᱨ ᱨᱮ ᱟᱵᱚ ᱵᱚᱱ ᱞᱟᱹᱭᱫᱟ ᱡᱟᱦᱟᱸ ᱠᱟᱛᱷᱟ, ᱡᱮ ᱟᱥᱞᱤ ᱫᱳᱥᱤᱫᱟᱨ ᱫᱚᱠᱚ ᱦᱩᱭᱩᱜ ᱠᱟᱱᱟ ᱱᱩᱠᱩ ᱮᱢᱯᱤ, ᱮᱢᱮᱞᱮ ᱠᱚ, ᱡᱟᱦᱟᱸᱭ ᱥᱟᱱᱛᱟᱲ ᱥᱮ ᱟᱹᱫᱤᱵᱟᱹᱥᱤᱭᱟᱜ ᱨᱤᱡᱟᱨᱵᱷ ᱥᱤᱴ ᱠᱷᱚᱱ ᱠᱚ ᱡᱤᱛᱟᱹᱣ ᱠᱟᱱᱟ᱾ ᱟᱨ ᱱᱩᱠᱩ ᱜᱮ 2018 ᱥᱟᱞ ᱨᱮ ᱥᱳᱭ ᱠᱟᱛᱮ ᱨᱚᱜᱷᱩᱵᱚᱨ ᱫᱟᱥ ᱠᱚ ᱮᱢ ᱠᱟᱫᱮᱭᱟ ᱩᱱᱠᱩ 28ᱴᱤ ᱮᱢᱮᱞᱮ ᱟᱨ ᱢᱚᱬᱮ ᱜᱚᱴᱮᱡ ᱮᱢᱯᱤ᱾ ᱛᱟᱦᱞᱮ ᱢᱩᱞ ᱫᱳᱥᱤᱫᱟᱨ ᱱᱩᱠᱩ ᱠᱟᱱᱟ ᱠᱚ᱾ ᱱᱩᱠᱩ ᱱᱚᱣᱟ ᱡᱩᱫᱤ ᱵᱟᱠᱚ ᱠᱟᱹᱢᱤ ᱠᱮᱭᱟ, ᱛᱟᱦᱞᱮ ᱱᱩᱠᱩ ᱢᱟᱦᱟᱛᱚ ᱠᱚᱨᱢᱤ ᱠᱚ ᱱᱤᱛᱚᱜ ᱱᱚᱣᱟ ᱠᱟᱛᱷᱟ ᱞᱟᱹᱭ ᱵᱟᱠᱚ ᱞᱟᱹᱭ ᱠᱮᱭᱟ, ᱩᱱᱟᱹᱜ ᱡᱳᱨᱟᱞᱳ ᱟᱱᱫᱳᱞᱚᱱ ᱦᱚᱸ ᱵᱟᱭ ᱦᱩᱭ ᱠᱚᱜᱼᱟ᱾ ᱚᱱᱠᱟᱜᱮ ᱟᱵᱚ ᱵᱚᱱ ᱧᱮᱞ ᱢᱟ, ᱱᱩᱭ ᱡᱮᱮᱢᱮᱢ ᱪᱮᱫ ᱱᱚᱝᱠᱟᱱ ᱟᱵᱚᱨᱮᱱ ᱡᱟᱦᱟᱸ ᱛᱤᱱᱟᱹᱜ ᱨᱤᱡᱟᱨᱵᱷ ᱥᱤᱴ ᱠᱷᱚᱱ ᱠᱚ ᱡᱤᱛᱟᱹᱣ ᱠᱟᱱᱟ, ᱡᱟᱦᱟᱸ ᱫᱚᱞ ᱠᱷᱚᱱ ᱜᱮ ᱟᱹᱫᱤᱵᱟᱹᱥᱤ ᱜᱚᱡᱟᱜ ᱠᱟᱹᱢᱤ ᱫᱚᱠᱚ ᱠᱟᱹᱢᱤᱭᱮᱫᱟ, ᱢᱮᱱᱠᱷᱟᱱ ᱟᱹᱫᱤᱵᱟᱹᱥᱤ ᱵᱟᱧᱪᱟᱣ ᱠᱟᱛᱷᱟ ᱚᱠᱚᱭ ᱦᱚᱸ ᱵᱟᱠᱚ ᱨᱚᱲ ᱮᱫᱟ ᱱᱤᱛ ᱫᱷᱟᱹᱨᱤᱡ᱾ ᱥᱟᱹᱨᱤᱜᱮ ᱡᱩᱫᱤ ᱥᱮᱸᱜᱮᱞ ᱚᱵᱷᱤᱡᱟᱱ ᱨᱤᱱᱤᱡ ᱡᱤᱣᱮᱫ ᱵᱚᱸᱜᱟ ᱱᱤᱛ ᱟᱹᱫᱤᱵᱟᱹᱥᱤ ᱛᱟᱞᱟᱨᱮ ᱵᱟᱭ ᱦᱮᱡ ᱠᱚᱜᱼᱟ ᱱᱚᱣᱟ ᱥᱚᱢᱟᱡᱽ ᱨᱮ, ᱱᱤᱛ ᱫᱚ ᱟᱹᱫᱤᱵᱟᱹᱥᱤ ᱥᱚᱢᱟᱡᱽ ᱢᱮᱱᱛᱮ ᱫᱚ ᱪᱮᱫ ᱦᱚᱸ ᱵᱟᱭ ᱛᱟᱦᱮᱸ ᱠᱚᱜᱼᱟ᱾ ᱠᱟᱨᱚᱱ ᱱᱚᱜᱼᱚᱭ ᱡᱮ ᱥᱟᱱᱛᱟᱲᱤ ᱵᱷᱟᱥᱟ ᱟᱵᱚ ᱵᱚ ᱧᱮᱞ ᱮᱫᱟ, ᱱᱚᱣᱟ 8 ᱥᱤᱰᱩᱞ ᱨᱮ ᱥᱮᱞᱮᱫ ᱠᱟᱫᱟᱭ ᱱᱩᱭ ᱜᱚᱢᱠᱮ ᱡᱤᱣᱮᱫ ᱵᱚᱸᱜᱟ ᱢᱟᱱ ᱥᱟᱞᱠᱷᱟᱱ ᱜᱚᱢᱠᱮ ᱟᱹᱰᱤ ᱯᱚᱨᱤᱥᱨᱚᱢ ᱠᱟᱛᱮ, ᱩᱱ ᱦᱚᱸ ᱠᱤᱱᱛᱩ ᱚᱠᱚᱭ ᱥᱚᱢᱟᱡᱽ ᱨᱮᱱ ᱦᱚᱲ ᱩᱱᱟᱹᱜ ᱢᱟᱱᱮ ᱟᱯᱱᱟ ᱟᱯᱱᱤ ᱵᱟᱠᱚ ᱜᱚᱲᱚ ᱟᱠᱟᱫᱮᱭᱟ᱾ ᱟᱹᱰᱤ ᱨᱚᱠᱚᱢ ᱢᱟᱱᱮ ᱩᱱᱦᱚᱸ ᱱᱚᱝᱠᱟ ᱵᱟᱫᱷᱟ ᱵᱤᱯᱚᱛᱛᱤ ᱧᱟᱢ ᱟᱠᱟᱫᱟᱭ ᱜᱚᱢᱠᱮ᱾ ᱢᱮᱱᱠᱷᱟᱱ ᱜᱚᱢᱠᱮᱭᱟᱜ ᱵᱤᱪᱟᱹᱨ ᱥᱟᱹᱦᱤ ᱛᱟᱦᱮᱸ ᱠᱟᱱᱟ, ᱥᱚᱴᱷᱤᱠ ᱛᱟᱦᱮᱸ ᱠᱟᱱᱛᱮ ᱩᱱᱤ ᱡᱤᱛᱟᱹᱣ ᱟᱹᱜᱩ ᱟᱠᱟᱫ ᱵᱚᱱᱟ᱾ ᱱᱤᱛ ᱡᱟᱦᱟᱸ ᱯᱚᱨᱤᱥᱛᱷᱤᱛᱤ ᱪᱟᱞᱟᱜ ᱠᱟᱱᱟ ᱡᱷᱟᱲᱠᱷᱚᱸᱰ ᱯᱚᱱᱚᱛ ᱨᱮ, ᱟᱵᱚ ᱵᱚ ᱵᱟᱰᱟᱭᱟ ᱡᱮ ᱥᱟᱹᱨᱤᱜᱮ ᱡᱩᱫᱤ ᱱᱩᱠᱩ ᱮᱢᱯᱤ ᱮᱢᱮᱞᱮ ᱠᱷᱚᱢᱟ ᱦᱟᱛᱟᱣ ᱠᱟᱛᱮ ᱠᱚ ᱞᱟᱹᱭ ᱠᱮᱭᱟ ᱥᱮ ᱡᱮ ᱱᱚᱣᱟ ᱠᱩᱲᱢᱤᱭᱟᱜ ᱡᱟᱦᱟᱸ ᱢᱮᱴᱟᱨ ᱨᱮ ᱟᱞᱮ ᱞᱮ ᱥᱳᱭ ᱠᱟᱫᱟ, ᱱᱚᱣᱟ ᱫᱚ ᱵᱷᱩᱞ ᱦᱩᱭ ᱠᱟᱱᱛᱮ ᱱᱤᱛ ᱫᱚᱲᱦᱟ ᱥᱳᱭ ᱠᱟᱛᱮ ᱞᱮ ᱵᱷᱮᱡᱟᱭᱟ, ᱡᱮ ᱥᱤᱮᱢ ᱴᱷᱮᱱ ᱞᱮ ᱢᱮᱛᱟᱭ ᱠᱟᱱᱟ ᱡᱮ ᱟᱞᱮ ᱡᱟᱦᱟᱸ ᱩᱱ ᱚᱠᱛᱚ ᱞᱮ ᱵᱷᱮᱡᱟ ᱞᱮᱫᱟ, ᱱᱚᱣᱟ ᱫᱚ ᱯᱩᱨᱟᱹᱯᱩᱨᱤ ᱵᱷᱩᱞ ᱵᱩᱡᱷᱟᱹᱣ ᱠᱟᱛᱮ ᱟᱞᱮ ᱞᱮ ᱵᱷᱮᱡᱟ ᱟᱠᱟᱫᱟ, ᱱᱤᱛ ᱟᱞᱮ ᱞᱮ ᱥᱩᱫᱷᱟᱹᱨ ᱞᱟᱹᱜᱤᱫᱚᱜ ᱠᱟᱱᱟ᱾ ᱱᱚᱝᱠᱟ ᱦᱚᱸᱠᱚ ᱞᱟᱹᱭ ᱞᱮᱠᱷᱟᱡ ᱛᱚᱵᱩ ᱵᱚ ᱞᱟᱹᱭ ᱫᱟᱲᱮᱭᱟᱜᱼᱟ ᱡᱮ ᱟᱹᱫᱤᱵᱟᱹᱥᱤᱭᱟᱜ ᱠᱟᱛᱷᱟ ᱠᱚ ᱵᱤᱪᱟᱹᱨ ᱮᱫᱟ ᱱᱩᱠᱩ ᱮᱢᱯᱤ ᱠᱚ, ᱮᱢᱮᱞᱮ ᱠᱚ 28ᱴᱤ᱾ ᱟᱫᱚ ᱱᱤᱛ ᱦᱚᱸᱛᱚ ᱚᱱᱠᱟᱱᱟᱜ ᱠᱟᱛᱷᱟ ᱜᱮ ᱵᱟᱭ ᱨᱟᱠᱟᱵᱚᱜ ᱠᱟᱱᱟ᱾ ᱩᱱᱠᱩ ᱪᱤᱠᱟᱹᱭ ᱫᱟᱠᱚ, ᱵᱤᱵᱷᱤᱱᱱᱚ ᱱᱩᱠᱩ ᱯᱷᱮᱠ ᱥᱚᱝᱜᱚᱴᱷᱚᱱ ᱟᱹᱫᱤᱵᱟᱹᱥᱤ ᱧᱩᱛᱩᱢᱟᱱ ᱡᱟᱦᱟᱸ ᱛᱤᱱᱟᱹᱜ ᱢᱮᱱᱟᱜᱼᱟ, ᱱᱩᱠᱩ ᱢᱟᱹᱡᱷᱤ ᱯᱟᱨᱜᱟᱱᱟ ᱧᱩᱛᱩᱢ ᱛᱮ ᱥᱮ ᱟᱥᱮᱠᱟ ᱧᱩᱛᱩᱢ ᱛᱮ ᱥᱮ ᱨᱟᱭᱴᱟᱨ ᱮᱥᱳᱥᱤᱭᱮᱥᱚᱱ, ᱱᱩᱠᱩ ᱠᱚ ᱡᱮᱮᱢᱮᱢ ᱨᱮᱱ ᱫᱟᱞᱟᱞ ᱞᱮᱠᱟ ᱠᱚ ᱠᱟᱹᱢᱤ ᱜᱮᱭᱟ᱾ ᱟᱫᱚ ᱱᱩᱠᱩ ᱠᱚ ᱞᱟᱦᱟᱭᱮᱫ ᱠᱚᱣᱟ ᱠᱚ ᱟᱨ ᱠᱚ ᱞᱟᱹᱭᱫᱟ ᱨᱮᱞᱤ ᱯᱮ, ᱢᱤᱴᱤᱝ ᱯᱮ, ᱢᱤᱪᱷᱤᱞ ᱯᱮ, ᱡᱟᱛᱮ ᱠᱚᱨᱮ ᱥᱟᱱᱛᱟᱲ ᱥᱮ ᱟᱹᱫᱤᱵᱟᱹᱥᱤᱭᱟᱜ ᱵᱷᱳᱴ ᱟᱞᱮ ᱜᱮᱞᱮ ᱧᱟᱢ ᱢᱟ᱾ ᱞᱟᱹᱭ ᱟᱠᱚ ᱡᱮ ᱦᱮᱸ, ᱟᱞᱮ ᱢᱟᱞᱮ ᱪᱮᱥᱴᱟ ᱞᱮᱫ ᱜᱮᱭᱟ ᱠᱩᱲᱢᱤ ᱡᱟᱛᱮ ᱟᱞᱚ ᱠᱚ ᱮᱥᱴᱤᱜ ᱢᱟ, ᱚᱱᱟ ᱛᱮᱞᱮ ᱟᱱᱫᱳᱞᱚᱱ ᱠᱮᱫᱟ᱾ ᱟᱫᱚ ᱱᱚᱣᱟ ᱯᱩᱨᱟᱹᱯᱩᱨᱤ ᱯᱷᱚᱞᱥ ᱟᱱᱫᱳᱞᱚᱱ ᱪᱟᱞᱟᱜ ᱠᱟᱱᱟ᱾ ᱟᱢ ᱮᱢᱯᱤ ᱮᱢᱮᱞᱮ ᱥᱳᱭ ᱠᱟᱛᱮ ᱮᱢ ᱥᱚᱨᱠᱟᱨᱮᱢ ᱢᱮᱛᱟᱭ ᱠᱟᱱᱟ ᱡᱮ ᱠᱩᱲᱢᱤ ᱠᱚ ᱮᱥᱴᱤ ᱢᱟ, ᱟᱨ ᱱᱚᱛᱮ ᱟᱢ ᱩᱱᱠᱩ ᱯᱷᱮᱠ ᱥᱚᱝᱜᱚᱴᱷᱚᱱ ᱟᱹᱫᱤᱵᱟᱹᱥᱤᱭᱟᱜ ᱧᱩᱛᱩᱢ ᱛᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱟᱛᱮ ᱮᱢ ᱡᱟᱣᱨᱟ ᱠᱟᱛᱮ ᱮᱢ ᱱᱚᱣᱟ ᱵᱤᱨᱳᱫᱷ ᱮᱫᱟ, ᱛᱟᱦᱞᱮ ᱫᱚ ᱟᱢᱟᱜ ᱫᱚ ᱢᱟᱱᱮ ᱟᱥᱞᱤ ᱢᱟᱱᱮ ᱨᱩᱯᱴᱟᱜ ᱫᱚ ᱵᱟᱰᱟᱭᱚᱜ ᱠᱟᱱᱟ ᱱᱤᱛ ᱫᱚ ᱥᱚᱢᱟᱡᱽ ᱴᱷᱮᱱ᱾ ᱟᱹᱰᱤ ᱞᱟᱡᱟᱣ ᱨᱮᱱᱟᱜ ᱠᱟᱛᱷᱟ ᱡᱮ ᱱᱤᱱᱟᱹᱜ ᱵᱚᱠᱟ ᱥᱟᱱᱛᱟᱲ ᱢᱮᱱᱟᱜ ᱠᱚᱣᱟ ᱱᱤᱛ ᱦᱚᱸ, ᱱᱚᱣᱟ ᱥᱚᱦᱚᱡ ᱚᱝᱠᱚ ᱵᱟᱠᱚ ᱵᱩᱡᱷᱟᱹᱣ ᱮᱫᱟ᱾ ᱱᱩᱠᱩ ᱮᱢᱯᱤ ᱮᱢᱮᱞᱮ ᱴᱷᱮᱱ ᱠᱚ ᱦᱟᱨᱟᱜ ᱠᱟᱱᱟ ᱵᱟᱨ ᱵᱟᱨ ᱥᱚᱢᱟᱡᱽ᱾ ᱯᱟᱨᱴᱤ ᱫᱚ ᱡᱤᱛᱟᱹᱜ ᱠᱟᱱᱟᱭ, ᱥᱚᱢᱟᱡᱽ ᱫᱚ ᱵᱟᱨ ᱵᱟᱨ ᱦᱟᱨᱟᱜ ᱠᱟᱱᱟᱭ, ᱥᱚᱢᱟᱡᱽ ᱫᱚ ᱪᱟᱵᱟᱜ ᱠᱟᱱᱟᱭ᱾ ᱱᱚᱣᱟ ᱫᱤᱠ ᱫᱚ ᱚᱠᱚᱭ ᱵᱟᱠᱚ ᱞᱚᱠᱠᱷᱚᱭᱮᱫᱟ᱾ ᱟᱨᱮ ᱥᱚᱢᱟᱡᱽ ᱜᱮ ᱵᱟᱭ ᱛᱟᱦᱮᱱᱟ, ᱟᱢᱟᱜ ᱨᱤᱡᱟᱨᱵᱷ ᱥᱤᱴ ᱜᱮ ᱵᱟᱭ ᱛᱟᱦᱮᱱᱟ, ᱟᱢ ᱫᱚ ᱚᱠᱟᱨᱮᱢ ᱛᱟᱦᱮᱱᱟ ᱵᱚᱭᱦᱟ? ᱛᱮᱦᱮᱧ ᱵᱷᱟᱹᱨᱤ ᱮᱢᱯᱤ ᱠᱟᱛᱮ ᱢᱟᱨᱟᱝ ᱢᱟᱨᱟᱝ ᱞᱟᱠᱥᱟᱨᱤ ᱜᱟᱹᱰᱤ ᱨᱮᱢ ᱫᱟᱬᱟᱱ ᱠᱟᱱᱟ, ᱜᱟᱯᱟ ᱦᱤᱞᱳᱜ ᱟᱢᱨᱮᱱ ᱜᱤᱫᱽᱨᱟᱹ ᱫᱚ ᱛᱤᱱᱟᱹᱜ ᱯᱚᱭᱥᱟᱢ ᱨᱳᱡᱽᱜᱟᱨ ᱫᱟᱲᱮᱭᱟᱜᱼᱟ? ᱚᱢᱤᱛ ᱥᱟᱦ ᱞᱮᱠᱟᱢ ᱨᱳᱡᱽᱜᱟᱨ ᱫᱟᱲᱮᱭᱟᱜᱼᱟ? ᱚᱢᱤᱛ ᱥᱟᱦ ᱡᱟᱦᱟᱸᱭ ᱫᱚ ᱜᱨᱤᱦᱚ ᱢᱚᱱᱛᱨᱤ ᱠᱟᱱᱟ, ᱩᱱᱤ ᱞᱮᱠᱟᱢ ᱯᱚᱭᱥᱟᱢ ᱫᱟᱲᱮᱭᱟᱜᱼᱟ ᱠᱚᱨᱟᱣ? ᱵᱟᱝ ᱫᱟᱲᱮᱭᱟᱜᱼᱟ᱾ ᱚᱱᱟ MP MLA ᱢᱤᱫ ᱵᱟᱨ ᱪᱷᱚᱴᱮᱢ ᱡᱤᱛᱟᱹᱜᱼᱟ, ᱛᱤᱱᱟᱹᱜ ᱜᱟᱱ ᱯᱚᱭᱥᱟ ᱟᱢ ᱛᱤᱱᱟᱹᱜ ᱦᱚᱲᱮ ᱟᱹᱥᱩᱞ ᱫᱟᱲᱮᱭᱟᱠᱚᱣᱟ? ᱟᱢᱨᱮᱱ ᱯᱚᱨᱮᱨ ᱡᱮᱱᱟᱨᱮᱥᱚᱱ ᱫᱚᱠᱚ ᱚᱱᱟ ᱦᱩᱛᱤ ᱠᱟᱹᱢᱤ ᱞᱮᱠᱟ ᱠᱚ ᱛᱟᱦᱮᱱᱟ᱾ ᱟᱫᱚ ᱱᱚᱣᱟ ᱠᱚ ᱵᱩᱡᱷᱟᱹᱣ ᱢᱟᱯᱮ, MP MLA ᱠᱚᱦᱚᱸ ᱱᱚᱣᱟ ᱵᱟᱨᱛᱟ ᱮᱢᱟ ᱠᱚ ᱞᱟᱹᱠᱛᱤᱜᱼᱟ ᱡᱮ ᱱᱤᱛᱚᱜ ᱡᱮᱛᱮ ᱩᱰᱩᱝᱚᱜ ᱯᱮ, ᱩᱰᱩᱝ ᱠᱟᱛᱮ ᱱᱚᱣᱟ ᱠᱟᱛᱷᱟ ᱥᱤᱠᱟᱹᱨ ᱦᱟᱛᱟᱣ ᱯᱮ ᱡᱮ ᱵᱟᱝᱟ, ᱩᱱ ᱚᱠᱛᱚ ᱵᱷᱩᱞ ᱠᱟᱫᱟᱞᱮ, ᱱᱚᱣᱟ ᱞᱮᱠᱟᱛᱮ ᱟᱞᱮ ᱵᱤᱫᱷᱟᱱ ᱥᱚᱵᱷᱟ ᱠᱷᱚᱱ ᱱᱤᱛ ᱱᱟᱣᱟ ᱠᱟᱨᱛᱮ ᱟᱨᱚ ᱞᱮ ᱥᱳᱭᱟ, ᱡᱟᱛᱮ ᱠᱚ ᱟᱞᱚ ᱠᱚ ST ᱢᱟ, ᱚᱱᱟ ᱡᱮᱱᱚ ᱠᱷᱟᱹᱨᱤᱡᱚᱜ ᱢᱟ ᱚᱱᱟ ᱥᱳᱭ᱾ ᱱᱚᱝᱠᱟᱱᱟᱜ ᱠᱤᱪᱷᱩ ᱵᱟᱨᱛᱟ ᱦᱚᱸ ᱠᱳᱞ ᱫᱚᱨᱠᱟᱨ ᱡᱚᱱᱛᱟ ᱴᱷᱮᱱ, ᱵᱟᱠᱷᱟᱡ ᱪᱮᱫ ᱞᱮᱠᱟᱛᱮ ᱯᱟᱹᱛᱭᱟᱹᱣ ᱦᱤᱡᱩᱜᱼᱟ? ᱟᱫᱚ ᱚᱠᱛᱚ ᱰᱷᱮᱨ ᱵᱟᱹᱱᱩᱜᱼᱟ, ᱱᱤᱭᱟᱹ ᱜᱤᱧ ᱞᱟᱹᱭᱟ ᱡᱮ ᱥᱮᱸᱜᱮᱞ ᱚᱵᱷᱤᱡᱟᱱᱟᱜ ᱵᱤᱪᱟᱹᱨ ᱜᱮ ᱱᱤᱛ ᱵᱷᱟᱨᱚᱛ ᱨᱮᱱ ᱟᱹᱫᱤᱵᱟᱹᱥᱤ ᱠᱚ ᱵᱩᱡᱷᱟᱹᱣ ᱮᱫᱟ ᱟᱨ ᱠᱚ ᱦᱟᱯᱮᱱ ᱫᱤᱱ ᱨᱮᱠᱚ ᱜᱚᱲᱚᱜᱼᱟ᱾ ᱟᱨ ᱡᱟᱦᱟᱸ ᱛᱤᱱᱟᱹᱜ ᱱᱩᱠᱩ ᱯᱷᱮᱠ ᱥᱚᱝᱜᱚᱴᱷᱚᱱ ᱵᱟᱞᱟ ᱟᱨ ᱱᱩᱠᱩ ᱯᱷᱮᱠ ᱜᱩᱨᱩᱡᱤ ᱵᱟᱞᱟ ᱡᱮᱛᱮ ᱠᱚ ᱟᱫᱚᱜ ᱜᱮᱭᱟ᱾ ᱤᱛᱤᱦᱟᱥ ᱨᱮ ᱱᱚᱣᱟ ᱜᱮ ᱛᱟᱦᱮᱱᱟ ᱡᱮ ᱡᱟᱦᱟᱸᱭ ᱫᱚ ᱢᱤᱨᱡᱟᱯᱷᱚᱨ ᱞᱮᱠᱟᱭ ᱠᱟᱹᱢᱤ ᱠᱟᱫᱟ, ᱱᱩᱠᱩ 28ᱴᱤ MLA ᱟᱨ ᱱᱩᱠᱩ ᱢᱚᱬᱮ ᱜᱚᱴᱮᱡ MP, ᱱᱩᱠᱩ ᱫᱚ ᱢᱤᱨᱡᱟᱯᱷᱚᱨ ᱞᱮᱠᱟᱛᱮ ᱱᱩᱠᱩᱣᱟᱜ ᱧᱩᱛᱩᱢ ᱫᱚ ᱛᱟᱦᱮᱱᱟ᱾ ᱤᱛᱤᱦᱟᱥ ᱨᱮᱱ ᱦᱚᱲ ᱠᱚ ᱯᱟᱸᱡᱟ ᱠᱟᱛᱮ ᱠᱚ ᱠᱩᱞᱤ ᱠᱚᱣᱟ ᱟᱨ ᱱᱩᱠᱩ ᱨᱮᱱ ᱵᱚᱝᱥᱚᱡᱚ ᱠᱚ ᱢᱮᱛᱟ ᱠᱚᱣᱟ ᱡᱮ ᱟᱯᱮ ᱨᱮᱱ ᱵᱟᱵᱟ ᱛᱟᱠᱚ ᱱᱚᱣᱟ ᱠᱟᱹᱢᱤ ᱟᱠᱟᱫ ᱛᱮᱠᱚ ᱛᱮᱦᱮᱧ ᱱᱤᱱ ᱢᱟᱨᱟᱝ ᱵᱤᱯᱚᱫ ᱨᱮᱞᱮ ᱧᱩᱨᱩ ᱟᱠᱟᱱᱟ ᱟᱹᱫᱤᱵᱟᱹᱥᱤ ᱟᱨ ᱥᱚᱢᱟᱡᱽ᱾ ᱟᱯᱮ ᱛᱤᱥ ᱦᱚᱸ ᱵᱟᱯᱮ ᱠᱷᱚᱢᱟ ᱧᱟᱢᱟ᱾ ᱠᱟᱨᱚᱱ ᱟᱯᱮ ᱨᱮᱱ ᱜᱚ ᱵᱟᱵᱟ ᱛᱟᱠᱚ MP ᱠᱟᱛᱮ, MLA ᱠᱟᱛᱮ ᱱᱚᱣᱟ ᱠᱟᱹᱢᱤ ᱠᱟᱫᱟ ᱠᱚ, ᱥᱚᱢᱟᱡᱽ ᱜᱚᱡ ᱨᱮᱱᱟᱜ ᱠᱟᱹᱢᱤ ᱠᱟᱫᱟ ᱠᱚ, ST ᱡᱩᱨᱩ ᱪᱟᱵᱟ ᱨᱮᱱᱟᱜ ᱠᱚ ᱠᱟᱹᱢᱤ ᱠᱟᱫᱟ᱾ ᱱᱤᱛ ᱦᱚᱸ ᱡᱟᱦᱟᱸ ᱛᱤᱱᱟᱹᱜ ᱥᱚᱢᱟᱡᱽ ᱨᱮᱱ ᱦᱚᱲ ᱢᱮᱱᱟᱜ ᱯᱮ, ᱡᱟᱜᱚ, ᱟᱹᱫᱤᱵᱟᱹᱥᱤ ᱡᱟᱜᱚ, ᱞᱟᱹᱲᱦᱟᱹᱭ ᱢᱮ ᱟᱫᱚ ᱟᱢᱟᱜ ᱥᱚᱢᱟᱡᱽ ᱞᱟᱹᱜᱤᱫ, ᱟᱢᱟᱜ ᱫᱷᱚᱨᱚᱢ ᱞᱟᱹᱜᱤᱫ, ᱟᱢᱟᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱞᱟᱹᱜᱤᱫ ᱞᱟᱹᱲᱦᱟᱹᱭ ᱛᱮᱜᱮ ᱦᱩᱭᱩᱜ ᱛᱟᱢᱟ᱾ ᱵᱤᱥᱮᱥ ᱠᱟᱨᱛᱮ ᱭᱚᱝ ᱡᱮᱱᱟᱨᱮᱥᱚᱱ ᱴᱷᱮᱱ ᱱᱚᱣᱟ ᱵᱟᱨᱛᱟ ᱟᱵᱚ ᱵᱚ ᱠᱳᱞ ᱢᱟ ᱡᱮ ᱡᱟᱜᱚ, ᱟᱵᱚ ᱡᱩᱵᱚ ᱥᱚᱢᱟᱡᱽ, ᱵᱟᱝᱠᱷᱟᱱ ᱫᱚ ᱪᱟᱵᱟᱜ ᱜᱮᱭᱟ ᱵᱚ᱾ ᱱᱤᱛ ᱱᱚᱜᱼᱚᱭ ᱡᱮ ᱠᱩᱲᱢᱤ ᱠᱚ ᱟᱱᱫᱳᱞᱚᱱ ᱫᱟᱠᱚ, ᱪᱮᱫ ᱠᱷᱟᱹᱛᱤᱨ ᱛᱮ? ᱟᱠᱚᱨᱮᱱ ᱡᱩᱵᱚ ᱨᱮᱱ ᱦᱚᱲ ᱩᱱᱠᱩ ᱠᱚ ᱠᱮᱴᱮᱡ ᱟᱠᱟᱱᱟ, ᱡᱩᱵᱚ ᱥᱚᱠᱛᱤ ᱠᱚ ᱞᱟᱦᱟ ᱟᱠᱟᱱᱟ᱾ ᱟᱨ ᱟᱯᱱᱟᱨ ᱨᱮᱱ ᱡᱩᱵᱚ ᱥᱚᱠᱛᱤ ᱚᱠᱟᱭᱮᱱᱟ ᱠᱚ ᱵᱷᱟᱨᱚᱛ ᱨᱮ? ᱛᱤᱱᱟᱹᱜ ᱞᱟᱠᱷ ᱞᱟᱠᱷ ᱟᱹᱫᱤᱵᱟᱹᱥᱤ ᱠᱚᱲᱟ ᱠᱩᱲᱤ ᱢᱮᱱᱟᱜ ᱵᱚᱱᱟ, ᱥᱩᱫᱷᱩ ᱚᱱᱟ ᱦᱟᱺᱰᱤ ᱴᱩᱠᱩᱡ ᱨᱮᱜᱮ ᱵᱚ ᱠᱷᱟᱸᱡᱚ ᱠᱚᱜᱼᱟ᱾ ᱱᱤᱛ ᱚᱱᱟ ᱠᱚ ᱪᱷᱚᱲᱚ, ᱦᱟᱴ ᱯᱟᱛᱟ ᱡᱮᱛᱮ ᱨᱚᱠᱚᱢ ᱰᱨᱟᱢᱟ ᱡᱮᱛᱮ ᱵᱚ ᱵᱚᱫᱚᱞ ᱢᱟ᱾ ᱱᱤᱛ ᱫᱚ ᱵᱟᱧᱪᱟᱣ ᱞᱟᱹᱜᱤᱫ ᱟᱹᱫᱤᱵᱟᱹᱥᱤ ᱚᱥᱛᱤᱛᱛᱚ ᱨᱮᱵᱚᱱ ᱞᱟᱦᱟᱜ ᱢᱟ᱾ ᱡᱮᱛᱮ ᱠᱞᱟᱵᱽ ᱨᱮᱵᱚ ᱱᱚᱣᱟ ᱵᱟᱨᱛᱟ ᱵᱚ ᱠᱳᱞ ᱢᱟ᱾ ᱟᱹᱫᱤᱵᱟᱹᱥᱤ ᱧᱩᱛᱩᱢᱟᱱ ᱡᱟᱦᱟᱸ ᱛᱤᱱᱟᱹᱜ ᱠᱞᱟᱵᱽ ᱢᱮᱱᱟᱜᱼᱟ, ᱪᱤᱴᱷᱤᱭᱟᱵᱚ ᱥᱮᱸᱜᱮᱞ ᱯᱟᱦᱴᱟ ᱥᱮᱫ ᱠᱷᱚᱱ, ᱟᱨ ᱵᱚ ᱢᱮᱛᱟ ᱠᱚᱣᱟ, ᱠᱟᱨᱳ ᱭᱟ ᱢᱟᱨᱳ ᱯᱚᱨᱤᱥᱛᱷᱤᱛᱤ ᱨᱮ ᱢᱮᱱᱟᱜ ᱯᱮᱭᱟ ᱵᱚᱭᱦᱟ, ᱱᱤᱛ ᱯᱮ ᱪᱤᱠᱟᱹᱭᱟ? ᱚᱱᱟ ᱯᱷᱩᱴᱵᱚᱞ ᱜᱮᱯᱮ ᱮᱱᱮᱡᱼᱟ, ᱚᱱᱟ ᱰᱨᱟᱢᱟ ᱜᱮᱯᱮ ᱮᱱᱮᱡ ᱵᱟᱲᱟᱭᱟ, ᱥᱮ ᱱᱤᱛ ᱥᱚᱢᱟᱡᱽ ᱵᱟᱧᱪᱟᱣ ᱞᱟᱹᱜᱤᱫ, ᱟᱹᱫᱤᱵᱟᱹᱥᱤᱭᱟᱜ ᱡᱩᱨᱩ ᱵᱟᱧᱪᱟᱣ ᱞᱟᱹᱜᱤᱫ ᱯᱮ ᱞᱟᱦᱟ ᱦᱤᱡᱩᱜᱼᱟ? ᱪᱤᱠᱟᱹᱭᱟᱯᱮ? ᱟᱯᱮ ᱴᱷᱮᱱ ᱜᱮ ᱠᱩᱠᱞᱤ᱾ ᱢᱟ ᱟᱫᱚ ᱱᱤᱱᱟᱹᱜ ᱜᱮ ᱞᱟᱹᱭ ᱠᱟᱛᱮ ᱥᱟᱱᱟᱢ ᱥᱮᱸᱜᱮᱞ ᱥᱮᱱᱟ ᱴᱷᱮᱱ ᱱᱤᱭᱟᱹ ᱜᱮ ᱟᱨᱫᱟᱥ ᱡᱮ ᱱᱤᱛᱚᱜ ᱫᱚ ᱟᱵᱚ ᱯᱩᱨᱟᱹ ᱞᱟᱜᱟᱛᱟᱨ ᱟᱛᱳ ᱟᱛᱳ ᱵᱚᱞᱚ ᱦᱩᱭᱩᱜᱼᱟ, ᱯᱩᱨᱟᱹ ᱥᱚᱢᱟᱡᱽ ᱡᱟᱜᱽᱨᱩᱠᱛᱟ ᱟᱹᱜᱩ ᱦᱩᱭᱩᱜᱼᱟ᱾ ᱵᱟᱵᱚ ᱡᱟᱜᱟᱣ ᱞᱮᱠᱷᱟᱡ ᱵᱟᱭ ᱦᱩᱭᱩᱜᱼᱟ᱾ ᱱᱤᱱᱟᱹᱜ ᱜᱮ ᱨᱚᱲ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱥᱩᱠᱩᱞ ᱢᱩᱨᱢᱩ, ᱢᱟᱥᱮ ᱛᱤᱢ ᱛᱩᱞ ᱟᱠᱟᱫ ᱛᱟᱵᱚ? ᱡᱚᱦᱟᱨ᱾ ᱢᱟᱲᱟᱝ ᱨᱮ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱶᱛᱮ ᱢᱟᱱᱚᱛᱟᱱᱤ ᱥᱩᱢᱤᱛᱨᱟ ᱢᱮᱰᱟᱢ ᱟᱨ ᱮᱭᱟᱭ ᱨᱟᱡᱽ ᱨᱮᱱ ᱥᱟᱱᱟᱢ ᱥᱮᱸᱜᱮᱞ ᱯᱚᱫᱟᱫᱷᱤᱠᱟᱨᱤ, ᱥᱮᱸᱜᱮᱞ ᱠᱟᱨᱡᱚᱠᱟᱨᱤ ᱠᱚᱨᱛᱟ ᱠᱚ ᱟᱨ ᱥᱮᱸᱜᱮᱞ ᱠᱟᱹᱢᱤᱭᱟᱹ ᱠᱚ, ᱤᱧ ᱯᱟᱦᱴᱟ ᱠᱷᱚᱱ ᱦᱩᱞ ᱥᱟᱹᱭ ᱡᱚᱦᱟᱨ ᱤᱧ ᱪᱟᱞ ᱟᱠᱚ ᱠᱟᱱᱟ᱾ ᱤᱧ TEA ᱥᱚᱵᱷᱟᱯᱚᱛᱤ ᱥᱩᱠᱩᱞ ᱢᱩᱨᱢᱩ, ᱵᱤᱨᱵᱷᱩᱢ ᱡᱮᱞᱟ᱾ ᱟᱫᱚ ᱜᱚᱛᱚ 5 ᱛᱟᱹᱨᱤᱠᱷ ᱚᱠᱴᱳᱵᱚᱨ ᱨᱮ ᱟᱞᱮ ᱱᱚᱣᱟ ᱵᱤᱨᱵᱷᱩᱢ ᱡᱮᱞᱟ ᱨᱮ ᱢᱳᱦᱚᱱᱯᱩᱨ ᱟᱛᱳ ᱨᱮ ᱢᱤᱫᱴᱮᱱ ᱥᱮᱸᱜᱮᱞ ᱥᱩᱫᱷᱟᱹᱨ ᱥᱚᱢᱟᱡᱽ ᱥᱚᱵᱷᱟ ᱞᱮ ᱫᱚᱦᱚ ᱞᱮᱫ᱾ ᱩᱱᱨᱮ ᱥᱟᱸᱜᱮ ᱟᱛᱳ ᱴᱚᱞᱟ ᱨᱮᱱ ᱜᱚᱜᱚ ᱛᱟᱠᱚ ᱠᱚ, ᱛᱷᱚᱲᱟ ᱟᱵᱚᱨᱮᱱ ᱯᱩᱨᱩᱥ ᱦᱚᱸᱠᱚ ᱥᱮᱴᱮᱨ ᱞᱮᱱ ᱛᱟᱵᱚᱱ ᱜᱮᱭᱟ, ᱥᱟᱸᱜᱮ ᱫᱚ ᱢᱚᱦᱤᱞᱟ ᱜᱮᱠᱚ ᱥᱮᱴᱮᱨ ᱞᱮᱱᱟ᱾ ᱥᱟᱶᱛᱮ ᱚᱸᱰᱮᱱᱤᱡ ᱢᱟᱹᱡᱷᱤ ᱵᱟᱵᱟ ᱢᱟᱱᱚᱛᱟᱱ ᱠᱷᱩᱫᱩ ᱢᱩᱨᱢᱩ ᱜᱚᱢᱠᱮ, ᱯᱟᱨᱟᱱᱤᱠ ᱱᱟᱨᱟᱭᱚᱱ ᱢᱩᱨᱢᱩ ᱜᱚᱢᱠᱮ, ᱱᱟᱭᱠᱮ ᱞᱚᱠᱷᱟᱭ ᱥᱚᱨᱮᱱ ᱜᱚᱢᱠᱮ ᱛᱟᱠᱚ, ᱥᱟᱶᱛᱮ ᱠᱤᱪᱷᱩ ᱵᱚᱭᱚᱥᱠᱚ ᱦᱚᱲ ᱦᱚᱸᱠᱚ ᱥᱮᱴᱮᱨ ᱞᱮᱱ ᱛᱟᱵᱚᱱ ᱜᱮᱭᱟ᱾ ᱩᱱᱠᱩ ᱴᱷᱮᱱ ᱱᱚᱣᱟ ᱵᱤᱪᱟᱹᱨ ᱞᱮ ᱫᱚᱦᱚ ᱞᱮᱫᱟ ᱡᱮ ᱟᱵᱚ ᱱᱚᱣᱟ ᱥᱚᱢᱟᱡᱽ ᱥᱩᱫᱷᱟᱹᱨ ᱵᱟᱠᱷᱨᱟ ᱛᱮ ᱡᱟᱦᱟᱸ ᱥᱮᱸᱜᱮᱞ ᱨᱮᱱ ᱠᱟᱹᱢᱤᱭᱟᱹ ᱠᱚᱠᱚ ᱥᱟᱯᱲᱟᱣ ᱟᱠᱟᱫ ᱛᱟᱵᱚᱱ ᱟᱵᱚᱣᱟᱜ ᱱᱚᱣᱟ ᱠᱟᱹᱢᱤ, ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟᱣᱟᱜ ᱱᱮᱛᱨᱤᱛᱛᱚ ᱛᱮ ᱱᱚᱣᱟ ᱠᱟᱹᱢᱤ ᱜᱚᱴᱟ ᱫᱤᱥᱚᱢ ᱜᱮ ᱪᱟᱞᱟᱜ ᱠᱟᱱ ᱛᱟᱵᱚᱱᱟ᱾ ᱟᱫᱚ ᱱᱚᱣᱟ ᱨᱮ ᱩᱱᱠᱩ ᱩᱭᱦᱟᱹᱨ ᱞᱮ ᱫᱚᱦᱚ ᱦᱚᱴᱚ ᱟᱠᱚ ᱛᱟᱦᱮᱸᱜᱼᱟ ᱡᱮ ᱦᱤᱡᱩᱜ ᱠᱟᱱ ᱟᱵᱟᱨ 11 ᱛᱟᱹᱨᱤᱠᱷ ᱱᱚᱰᱮ ᱟᱵᱚ ᱢᱤᱫᱴᱮᱱ ᱠᱚᱢᱤᱴᱤ ᱵᱚᱱ ᱜᱚᱴᱷᱚᱱᱟ ᱢᱮᱱᱛᱮ, ᱟᱨ ᱱᱚᱣᱟ ᱠᱚ ᱵᱤᱪᱟᱹᱨ ᱟᱯᱮᱭᱟᱜ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ, ᱞᱟᱦᱟᱜ ᱟᱵᱚᱱ ᱥᱮ ᱵᱟᱵᱚᱱ ᱞᱟᱦᱟᱜᱼᱟ ᱥᱮ ᱤᱱᱠᱟ ᱜᱮᱵᱚᱱ ᱛᱟᱦᱮᱱᱟ, ᱱᱚᱣᱟ ᱵᱤᱪᱟᱹᱨ ᱦᱚᱸ ᱩᱱᱠᱩ ᱴᱷᱮᱱ ᱞᱮ ᱫᱚᱦᱚ ᱦᱚᱴᱚ ᱞᱮᱫᱟ᱾ ᱟᱫᱚ ᱛᱮᱦᱮᱧ ᱟᱵᱟᱨ ᱱᱚᱣᱟ ᱠᱚᱢᱤᱴᱤ ᱜᱚᱴᱷᱚᱱ ᱵᱟᱠᱷᱨᱟ ᱛᱮ ᱪᱟᱞᱟᱣ ᱦᱩᱭ ᱞᱮᱱᱟ᱾ ᱠᱚᱢᱤᱴᱤ ᱦᱚᱸ ᱜᱚᱴᱷᱚᱱ ᱦᱩᱭ ᱟᱠᱟᱱ ᱜᱮᱭᱟ᱾ ᱥᱟᱨᱱᱟ ᱫᱷᱚᱨᱚᱢ ᱯᱨᱮᱥᱤᱰᱮᱱᱴ ᱵᱤᱨᱵᱷᱩᱢ ᱡᱮᱞᱟ ᱨᱮᱱ ᱟᱵᱚ ᱱᱚᱣᱟ ᱪᱮᱛᱟᱱ ᱨᱮ ᱛᱷᱚᱲᱟᱭ ᱨᱚᱲ ᱨᱟᱠᱟᱵ ᱟᱠᱟᱫ ᱛᱟᱵᱚᱱ ᱜᱮᱭᱟ᱾ ᱟᱫᱚ ᱱᱚᱰᱮᱱ ᱠᱚ ᱱᱩᱠᱩ ᱢᱟᱹᱡᱷᱤ ᱵᱟᱵᱟ ᱛᱟᱠᱚ ᱠᱚ, ᱯᱟᱨᱟᱱᱤᱠ ᱵᱟᱵᱟ, ᱱᱟᱭᱠᱮ ᱵᱟᱵᱟ ᱛᱟᱠᱚ ᱠᱚ, ᱵᱚᱭᱚᱥᱠᱚ ᱦᱚᱲ ᱠᱚ, ᱱᱩᱠᱩ ᱛᱮᱦᱮᱧ ᱞᱮ ᱠᱩᱞᱤ ᱠᱮᱫ ᱠᱚᱣᱟ, ᱩᱱᱠᱩ ᱦᱚᱸ ᱟᱭᱢᱟ ᱟᱭᱢᱟ ᱥᱟᱨᱦᱟᱣ᱾ ᱱᱚᱣᱟ ᱠᱟᱹᱢᱤ ᱟᱵᱚᱣᱟᱜ ᱡᱮ ᱮᱠᱫᱚᱢ ᱞᱟᱹᱠᱛᱤ ᱠᱟᱱᱟ, ᱱᱚᱣᱟ ᱩᱱᱠᱩ ᱩᱭᱦᱟᱹᱨ ᱠᱚ ᱧᱟᱢ ᱟᱠᱟᱫ ᱛᱟᱵᱚᱱᱟ᱾ ᱢᱮᱠᱥᱤᱢᱟᱢ ᱦᱚᱲᱟᱜ ᱵᱚᱭᱮᱥ ᱛᱟᱦᱮᱸ ᱠᱟᱱᱟ ᱮᱠᱫᱚᱢ 70 ᱠᱟᱪᱷᱟ ᱠᱟᱪᱷᱤ᱾ ᱛᱚ ᱱᱩᱠᱩ ᱞᱮ ᱞᱟᱹᱭᱟᱫ ᱠᱚᱣᱟ ᱡᱮ ᱱᱚᱜᱼᱚᱭ ᱡᱮ ᱟᱯᱮᱭᱟᱜ ᱵᱚᱭᱮᱥ ᱦᱩᱭᱱᱟ ᱱᱩᱱᱟᱹᱜ, ᱛᱚ ᱱᱚᱣᱟ ᱡᱮ ᱟᱵᱚ ᱱᱟᱣᱟ ᱩᱭᱦᱟᱹᱨ ᱨᱮᱱᱟᱜ ᱠᱟᱛᱷᱟ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱜᱚᱢᱠᱮ ᱩᱭᱦᱟᱹᱨᱮᱫ ᱛᱟᱵᱚᱱᱟ, ᱱᱚᱣᱟ ᱨᱮ ᱟᱯᱮᱭᱟᱜ ᱢᱚᱛᱟᱢᱚᱛ ᱪᱮᱫ ᱯᱮ ᱢᱮᱱᱮᱫ ᱛᱟᱵᱚᱱᱟ? ᱟᱫᱚ ᱠᱚ ᱢᱮᱱ ᱮᱫᱟ, ᱵᱟᱝ ᱵᱟᱹᱵᱩ, ᱱᱚᱣᱟ ᱠᱚᱫᱚ ᱟᱹᱰᱤ ᱱᱟᱯᱟᱭ ᱠᱟᱹᱢᱤ ᱠᱟᱱ ᱜᱮᱭᱟ, ᱟᱞᱮ ᱦᱚᱭᱛᱳ ᱵᱟᱞᱮ ᱫᱟᱲᱮ ᱟᱠᱟᱫᱼᱟ, ᱢᱟ ᱟᱯᱮ ᱦᱤᱡᱩᱜ ᱠᱟᱱ ᱡᱮᱱᱟᱨᱮᱥᱚᱱ ᱪᱤᱠᱟ ᱢᱚᱡᱽ ᱵᱚᱱ ᱛᱟᱦᱮᱱᱟ, ᱱᱚᱣᱟ ᱨᱮ ᱟᱞᱮ ᱯᱩᱨᱱᱚ ᱟᱞᱮ ᱥᱟᱢᱤᱞ ᱥᱚᱦᱚᱡᱳᱜᱤᱛᱟ ᱢᱮᱱᱟᱜ ᱞᱮᱭᱟ᱾ ᱟᱯᱮᱭᱟᱜ ᱩᱭᱦᱟᱹᱨ ᱛᱮ ᱡᱟᱦᱟᱸ ᱯᱮ ᱠᱟᱹᱢᱤᱭᱮᱫ ᱛᱟᱵᱚᱱᱟ, ᱟᱹᱰᱤ ᱱᱟᱯᱟᱭ ᱯᱮ ᱠᱟᱹᱢᱤᱭᱮᱫ ᱛᱟᱵᱚᱱᱟ, ᱟᱞᱮ ᱢᱮᱱᱟᱜ ᱞᱮᱜᱮᱭᱟ᱾ ᱱᱤᱭᱟᱹ ᱢᱮᱱᱛᱮ ᱩᱱᱠᱩ ᱟᱞᱮ ᱦᱚᱸ ᱟᱭᱢᱟ ᱥᱟᱨᱦᱟᱣ ᱠᱚ ᱮᱢᱟᱫ ᱞᱮᱭᱟ᱾ ᱟᱨ ᱱᱚᱣᱟ ᱜᱮ ᱟᱞᱮ ᱦᱚᱸ ᱞᱮ ᱵᱩᱡᱷᱟᱹᱣ ᱠᱮᱫᱟ, ᱵᱟᱝ, ᱢᱚᱸᱡᱽ ᱛᱮ ᱵᱩᱡᱷᱟᱹᱣ ᱠᱚ ᱠᱷᱟᱡ ᱫᱚ ᱠᱤᱪᱷᱩ ᱦᱚᱲ ᱫᱚᱠᱚ ᱵᱩᱡᱷᱟᱹᱣᱮᱫ ᱛᱟᱵᱚᱱ ᱜᱮᱭᱟ᱾ ᱡᱚᱛᱚ ᱦᱚᱲ ᱫᱚ ᱵᱟᱠᱚ ᱵᱩᱞ ᱢᱟᱛᱟᱞᱟ, ᱧᱩᱭᱮᱫ ᱨᱮᱦᱚᱸ ᱠᱚ ᱛᱷᱚᱲᱟ ᱫᱚᱠᱚ ᱦᱩᱫᱤᱥᱮᱫ ᱛᱟᱵᱚᱱ ᱜᱮᱭᱟ᱾ ᱟᱫᱚ ᱱᱚᱣᱟ ᱜᱮ ᱤᱧ ᱯᱟᱦᱴᱟ ᱠᱷᱚᱱ ᱠᱷᱚᱡ ᱫᱚ ᱩᱱᱠᱩ ᱦᱚᱸ ᱟᱭᱢᱟ ᱥᱟᱨᱦᱟᱣ, ᱥᱟᱶᱛᱮ ᱡᱚᱛᱚ ᱦᱚᱲ ᱜᱮ ᱥᱟᱨᱦᱟᱣ ᱤᱧ ᱮᱢᱟ ᱠᱚ ᱠᱟᱱᱟ᱾ ᱟᱵᱚᱣᱟᱜ ᱠᱟᱹᱢᱤ ᱫᱚ ᱱᱟᱭ ᱛᱮᱜᱮ ᱱᱟᱯᱟᱭ ᱛᱮᱜᱮ ᱪᱟᱞᱟᱜ ᱠᱟᱱ ᱛᱟᱵᱚᱱᱟ᱾ ᱟᱵᱚᱣᱟᱜ ᱞᱚᱠᱠᱷᱚ ᱡᱩᱫᱤ ᱴᱷᱤᱠ ᱛᱟᱦᱮᱸ ᱞᱮᱱ ᱠᱷᱟᱡ ᱴᱷᱤᱠ ᱵᱚᱱ ᱡᱤᱛᱠᱟᱹᱨᱚᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱤᱧ ᱯᱟᱦᱴᱟ ᱠᱷᱚᱱ ᱠᱷᱚᱡ ᱡᱚᱛᱚ ᱦᱚᱲ ᱜᱮ ᱫᱚᱲᱦᱟ ᱛᱮ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱨᱤᱯᱳᱨᱴ ᱱᱚᱰᱮ ᱜᱤᱧ ᱢᱩᱪᱟᱹᱫ ᱮᱫ ᱛᱟᱵᱚᱱᱟ᱾ ᱡᱚᱦᱟᱨ᱾ ᱱᱤᱛᱚᱜ ᱥᱚᱢᱚᱭ ᱠᱚ ᱛᱚᱵᱮ ᱦᱩᱭᱮᱱᱟ᱾